ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱟᱛᱮᱫ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 2 ᱴᱟᱲᱟᱝ 30 ᱴᱤᱲᱤᱡ ᱚᱠᱛᱚ ᱨᱮ ᱞᱟᱭᱤᱵᱷ ᱯᱷᱳᱱ ᱤᱱ ᱯᱨᱳᱜᱨᱟᱢ ᱨᱮᱯᱮ ᱟᱸᱡᱚᱢᱟ ᱰᱟᱠᱛᱟᱨ ᱢᱳᱱᱟᱞᱤᱥᱟ ᱦᱟᱸᱥᱫᱟ ᱥᱮᱴᱮᱨᱮ ᱛᱟᱦᱮᱱᱟᱭ ᱥᱴᱩᱰᱤᱭᱳ ᱨᱮ ᱰᱟᱴᱟ ᱨᱮᱭᱟᱜ ᱟᱡᱟᱨ ᱵᱤᱢᱟᱨ ᱟᱛᱮ ᱜᱟᱞᱢᱟᱨᱟᱣ ᱞᱟᱹᱜᱤᱫ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱮᱫᱟ ᱡᱮ ᱱᱤᱴ ᱯᱚᱨᱤᱠᱠᱷᱟ ᱯᱨᱚᱥᱱᱚ ᱯᱚᱛᱨᱚ ᱯᱷᱟᱸᱥ ᱨᱮᱱᱟᱜ ᱜᱷᱚᱴᱚᱱ ᱛᱟᱭᱚᱢ ᱯᱟᱨᱚᱢᱮᱱ 2 ᱪᱟᱸᱫᱚ 15 ᱢᱟᱦᱟ ᱨᱮ ᱵᱮᱥ ᱠᱤᱪᱷᱩ ᱯᱚᱱᱛᱷᱟ ᱥᱟᱵ ᱟᱠᱟᱱᱟ, ᱫᱩᱥᱤ ᱠᱚ ᱜᱨᱮᱯᱛᱟᱨ ᱦᱩᱭ ᱟᱠᱟᱱᱟ, ᱩᱱᱠᱩ ᱱᱤᱛᱚᱜ ᱡᱤᱦᱚᱞ ᱨᱮ᱾ ᱦᱚᱞᱟ ᱧᱤᱫᱟᱹ ᱢᱤᱫ ᱵᱷᱤᱰᱤᱭᱳ ᱵᱟᱨᱛᱮ ᱨᱮ ᱢᱟᱨᱟᱝ ᱢᱚᱱᱛᱨᱤ ᱱᱚᱣᱟ ᱥᱚᱫᱚᱨ ᱮ ᱢᱮᱱ ᱠᱮᱫᱟ, ᱵᱤᱰᱟᱹᱦᱤ ᱠᱚᱣᱟᱜ ᱥᱮᱪᱮᱫ ᱥᱮᱨᱢᱟ ᱥᱮ ᱥᱤᱠᱠᱷᱟ ᱵᱚᱨᱥᱚ ᱡᱟᱛᱮ ᱟᱞᱚ ᱱᱚᱥᱴᱚᱜ ᱢᱟ, ᱚᱱᱟ ᱱᱤᱥᱪᱤᱛ ᱠᱚᱨᱟᱣ ᱜᱮ ᱛᱟᱦᱮᱸ ᱠᱟᱱᱟ ᱥᱚᱨᱠᱟᱨᱟᱜ ᱢᱟᱨᱟᱝ ᱫᱟᱭᱤᱛᱛᱚ ᱟᱨ ᱚᱱᱟ ᱠᱷᱟᱹᱛᱤᱨ ᱜᱮ ᱩᱥᱟᱹᱨᱟ ᱛᱮ ᱯᱚᱨᱤᱠᱠᱷᱟ ᱦᱟᱛᱟᱣ ᱥᱮ ᱥᱟᱯᱲᱟᱣ ᱟᱹᱰᱤ ᱜᱮ ᱡᱟᱹᱨᱩᱲ ᱮᱱᱟ᱾ ᱠᱮᱱᱫᱨᱤᱭᱚ ᱢᱚᱱᱛᱨᱤ ᱢᱚᱱᱰᱚᱞ ᱫᱚ ᱫᱤᱥᱚᱢ ᱨᱮ ᱯᱮᱭᱟ ᱨᱚᱥᱟᱭᱚᱱ ᱯᱟᱨᱠ ᱛᱮᱭᱟᱨ ᱨᱟᱠᱟᱵ ᱞᱟᱹᱜᱤᱫ ᱛᱮ ᱵᱷᱟᱨᱚᱛ ᱩᱫᱽᱫᱳᱜᱤᱠ ᱵᱤᱠᱟᱥ ᱡᱳᱡᱚᱱᱟ ᱨᱚᱥᱟᱭᱚᱱ ᱥᱮ ᱵᱷᱟᱵᱽᱵᱚ ᱨᱚᱥᱟᱭᱚᱱ ᱯᱨᱚᱠᱚᱞᱯᱚᱭ ᱚᱱᱩᱢᱳᱫᱚᱱ ᱟᱠᱟᱫᱟ᱾ ᱛᱚᱸᱜᱮ ᱠᱟᱹᱣᱰᱤ ᱥᱮᱨᱢᱟ ᱨᱮᱭᱟᱜ ᱠᱮᱱᱫᱨᱤᱭᱚ ᱵᱟᱡᱮᱴ ᱨᱮ ᱱᱚᱣᱟ ᱯᱨᱚᱠᱚᱞᱯᱚ ᱚᱱᱩᱢᱳᱫᱚᱱ ᱞᱮᱱ ᱛᱟᱦᱮᱸᱭᱟ᱾ ᱱᱚᱣᱟ ᱯᱨᱚᱠᱚᱞᱯᱚ ᱞᱟᱹᱜᱤᱫ ᱛᱮ ᱢᱳᱴ 3030 ᱠᱟᱨᱳᱲ ᱴᱟᱠᱟ ᱵᱟᱠᱷᱨᱟ ᱟᱠᱟᱱᱟ᱾ ᱱᱤᱴ ᱯᱚᱨᱤᱠᱠᱷᱟ ᱠᱩᱠᱞᱤ ᱥᱟᱠᱟᱢ ᱥᱮ ᱯᱨᱚᱥᱱᱚ ᱯᱚᱛᱨᱚ ᱯᱷᱟᱸᱥ ᱥᱟᱶᱛᱮ ᱟᱭᱢᱟ ᱵᱤᱥᱚᱭ ᱨᱮ ᱵᱤᱨᱳᱫᱷᱤ ᱠᱚᱣᱟᱜ ᱟᱹᱰᱤ ᱡᱳᱨ ᱜᱩᱞᱢᱟᱞ ᱡᱮᱨᱛᱮ ᱫᱚᱨᱵᱟᱨ ᱢᱮᱱᱮᱠ ᱥᱚᱝᱥᱚᱫ ᱨᱮᱭᱟᱜ ᱵᱟᱱᱟᱨ ᱠᱟᱸᱫᱷᱟ ᱨᱮᱭᱟᱜ ᱫᱩᱯᱲᱩᱵ ᱛᱮᱦᱮᱧ ᱦᱚᱸ ᱴᱷᱟᱠᱮᱫ ᱞᱮᱠᱟᱜᱮ᱾ ᱛᱮᱦᱮᱧ ᱱᱤᱭᱟᱹ ᱞᱮᱛᱟᱲ ᱢᱚᱬᱮ ᱢᱟᱦᱟ ᱞᱳᱠᱥᱚᱵᱷᱟ ᱨᱮᱱᱟᱜ ᱫᱩᱯᱲᱩᱵ ᱫᱤᱱᱟᱹᱢ ᱞᱮᱠᱟ ᱢᱩᱞᱛᱩᱵᱤ ᱫᱚᱦᱚ ᱟᱠᱟᱱᱟ᱾ ᱯᱚᱱᱚᱛ ᱨᱮᱱ ᱠᱟᱹᱣᱰᱤ ᱰᱤᱯᱟᱨᱴ ᱢᱚᱱᱛᱨᱤ ᱢᱟᱱᱚᱛᱟᱱ ᱥᱚᱯᱚᱱ ᱫᱟᱥ ᱜᱩᱯᱛᱚ ᱫᱚ ᱯᱚᱱᱚᱛ ᱨᱮᱭᱟᱜ ᱫᱷᱚᱱᱟᱹᱨᱤ ᱠᱟᱴᱷᱟᱢᱳ ᱟᱨᱦᱚᱸ ᱠᱮᱱᱮᱴᱮᱡ ᱨᱮ ᱱᱟᱜᱟᱨᱤᱭᱟᱹ ᱠᱚ ᱥᱮᱪᱪᱷᱟᱛᱮ ᱠᱚᱨ ᱮᱢᱚᱜ ᱨᱮᱱᱟᱜ ᱮ ᱟᱨᱫᱟᱥ ᱟᱠᱟᱣᱟᱫ ᱠᱚᱣᱟ᱾ ᱛᱮᱦᱮᱧ ᱠᱳᱞᱠᱟᱛᱟ ᱨᱮ 167 ᱟᱱᱟᱜ ᱟᱭᱠᱚᱨ ᱢᱟᱦᱟ ᱫᱤᱥᱟᱹᱛᱮ ᱥᱟᱯᱲᱟᱣ ᱟᱠᱷᱲᱟ ᱨᱮ ᱩᱱᱤ ᱱᱚᱣᱟ ᱥᱚᱫᱚᱨ ᱮ ᱢᱮᱱ ᱠᱟᱫᱟ, ᱯᱚᱱᱚᱛ ᱨᱮ ᱟᱹᱰᱤ ᱠᱷᱮᱛᱨᱚ ᱨᱮ ᱟᱭᱠᱚᱨ ᱯᱷᱟᱹᱠᱤ ᱮᱢᱚᱜᱚᱜ ᱠᱟᱱᱟ, ᱚᱱᱟ ᱵᱚᱱᱫᱚ ᱫᱚᱨᱠᱟᱨ ᱠᱟᱱᱟ᱾ ᱯᱚᱱᱚᱛ ᱥᱚᱨᱠᱟᱨ ᱫᱚ ᱥᱚᱲᱚᱠ ᱪᱮᱛᱟᱱ ᱛᱮ ᱦᱟᱢᱟᱞ ᱥᱮ ᱪᱟᱯ ᱠᱚᱢᱟᱣ ᱨᱮ ᱟᱨ ᱡᱟᱱᱡᱚᱴ ᱮᱲᱟᱣ ᱨᱮ ᱞᱟᱹᱜᱤᱫ ᱛᱮ ᱵᱟᱨᱟᱠᱯᱩᱨ ᱠᱷᱚᱱ ᱵᱟᱵᱩᱜᱷᱟᱴ ᱫᱷᱟᱹᱵᱤᱡ ᱛᱮ ᱣᱟᱴᱟᱨ ᱴᱮᱠᱥᱤ ᱪᱟᱹᱞᱩ ᱞᱟᱹᱜᱤᱫᱚᱜ ᱠᱟᱱᱟ᱾ ᱛᱮᱦᱮᱧ ᱩᱛᱛᱚᱨ 24 ᱯᱚᱨᱜᱚᱱᱟ ᱨᱮᱭᱟᱜ ᱡᱚᱜᱚᱫᱫᱚᱞ ᱨᱮ ᱥᱟᱯᱲᱟᱣ ᱢᱤᱫ ᱟᱠᱷᱲᱟ ᱨᱮ ᱥᱟᱜᱟᱲᱚᱢ ᱰᱤᱯᱟᱨᱴ ᱢᱚᱱᱛᱨᱤ ᱢᱟᱱᱚᱛᱟᱱ ᱚᱨᱡᱩᱱ ᱥᱤᱝ ᱱᱚᱣᱟ ᱥᱚᱫᱚᱨ ᱮ ᱢᱮᱱ ᱛᱚᱨᱟ ᱠᱮᱫᱟ ᱡᱮ ᱚᱱᱟ ᱥᱟᱶᱛᱮ ᱜᱮ ᱥᱟᱺᱜᱤᱧ ᱥᱮᱱᱚᱜ ᱥᱮ ᱵᱷᱮᱥᱮᱞ ᱯᱚᱨᱤᱥᱮᱵᱟ ᱦᱚᱸ ᱪᱟᱹᱞᱩᱭ ᱨᱮᱱᱟᱜ ᱩᱫᱽᱡᱳᱜᱽ ᱦᱟᱛᱟᱣ ᱟᱠᱟᱱᱟ᱾ ᱯᱚᱱᱚᱛ ᱨᱮ ᱩᱛᱛᱚᱢ ᱠᱩᱢᱟᱨᱟᱜ ᱧᱩᱛᱩᱢ ᱛᱮ ᱢᱤᱫᱴᱟᱝ ᱥᱤᱱᱮᱢᱟ ᱥᱮ ᱪᱚᱞᱚᱛᱪᱤᱛᱨᱚ ᱠᱮᱱᱫᱨᱚ ᱛᱮᱭᱟᱨ ᱨᱟᱠᱟᱵ ᱦᱩᱭᱩᱜᱼᱟ ᱢᱮᱱᱛᱮ ᱢᱩᱠᱷᱭᱟᱹ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤᱭ ᱥᱚᱫᱚᱨ ᱟᱠᱟᱫᱟ᱾ ᱢᱚᱦᱟᱱᱟᱭᱚᱠ ᱩᱛᱛᱚᱢ ᱠᱩᱢᱟᱨᱟᱜ 47 ᱥᱮᱨᱢᱟ ᱟᱱᱟᱜ ᱜᱩᱨᱚᱜ ᱢᱟᱦᱟ ᱨᱮ ᱛᱮᱦᱮᱧ ᱠᱳᱞᱠᱟᱛᱟ ᱨᱮᱭᱟᱜ ᱠᱮᱣᱲᱟᱛᱚᱞᱟ ᱢᱚᱦᱟᱥᱚᱥᱟᱱ ᱨᱮ ᱩᱱᱤᱭᱟᱜ ᱵᱮᱱᱟᱣ ᱢᱩᱨᱛᱤ ᱡᱷᱤᱡ ᱥᱟᱹᱜᱩᱱ ᱛᱟᱭᱚᱢ ᱢᱩᱠᱷᱭᱟᱹ ᱢᱚᱱᱛᱨᱤ ᱥᱟᱯᱲᱟᱣ ᱟᱠᱷᱲᱟ ᱨᱮ ᱟᱡᱟᱜ ᱠᱟᱛᱷᱟ ᱨᱮ ᱱᱚᱣᱟᱭ ᱥᱚᱫᱚᱨ ᱟᱠᱟᱫᱟ᱾ ᱛᱮᱦᱮᱧ ᱫᱚ ᱩᱞᱴᱟᱹ ᱨᱚᱛᱷ ᱵᱷᱚᱜᱚᱵᱟᱱ ᱡᱚᱜᱚᱱᱱᱟᱛᱷ ᱟᱜ ᱥᱨᱤ ᱠᱷᱮᱛᱨᱚ ᱨᱮ ᱨᱩᱣᱟᱹᱲ ᱦᱤᱡᱩᱜ ᱨᱮᱱᱟᱜ ᱯᱟᱞᱟ᱾ ᱯᱩᱨᱤ ᱨᱮ ᱩᱞᱴᱟᱹ ᱨᱚᱛᱷ ᱠᱟᱹᱢᱤ ᱠᱚᱨᱮᱱᱟᱜ ᱛᱳᱲᱡᱳᱲ ᱥᱮᱛᱟᱜ ᱛᱟᱨᱟᱥᱤᱧ ᱠᱷᱚᱱ ᱜᱮ ᱮᱛᱚᱦᱚᱵ ᱟᱠᱟᱱᱟ᱾ ᱦᱩᱜᱽᱞᱤ ᱨᱮᱭᱟᱜ ᱢᱚᱦᱮᱥ ᱨᱮᱦᱚᱸ ᱛᱮᱦᱮᱧ ᱢᱚᱦᱮᱥ ᱨᱮ ᱢᱟᱹᱥᱤᱭᱟᱜ ᱚᱲᱟᱜ ᱨᱮ ᱵᱷᱚᱜᱚᱵᱟᱱ ᱥᱨᱤ ᱡᱚᱜᱚᱱᱱᱟᱛᱷ, ᱵᱚᱞᱚᱨᱟᱢ ᱟᱨ ᱥᱩᱵᱷᱚᱫᱨᱟ ᱛᱟᱠᱚ ᱠᱚ ᱯᱩᱡᱟᱹ ᱟᱠᱟᱫ ᱠᱚᱣᱟ᱾ ᱥᱮᱛᱟᱜ ᱥᱮᱫ ᱫᱚ ᱢᱚᱱᱫᱤᱨ ᱠᱚᱨᱮ ᱯᱩᱡᱟᱹ ᱛᱟᱭᱚᱢ ᱛᱟᱨᱟᱥᱤᱧ ᱫᱚ ᱨᱚᱛᱷ ᱜᱟᱹᱰᱤ ᱨᱮᱠᱚ ᱤᱫᱤ ᱠᱚᱣᱟ᱾ ᱦᱩᱜᱽᱞᱤ ᱨᱮᱭᱟᱜ ᱜᱩᱯᱛᱤᱯᱟᱲᱟ ᱨᱮ ᱦᱚᱞᱟᱱᱚᱜ ᱢᱩᱠᱷᱭᱟᱹ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱥᱮᱴᱮᱨ ᱛᱟᱦᱮᱱ ᱨᱮ ᱮᱛᱚᱦᱚᱵ ᱠᱟᱱᱟ ᱵᱷᱟᱱᱰᱟᱨ ᱞᱩᱴ᱾ ᱛᱮᱦᱮᱧ ᱚᱸᱰᱮ ᱩᱞᱴᱟᱹ ᱨᱚᱛᱷ ᱦᱩᱭᱩᱜ ᱠᱟᱱᱟ᱾ ᱫᱤᱜᱷᱟ ᱢᱚᱦᱤᱥᱟᱫᱚᱞ ᱠᱚᱨᱮ ᱦᱚᱸ ᱡᱚᱛᱷᱟᱛ ᱢᱟᱹᱱ ᱛᱟᱞᱟᱛᱮ ᱩᱞᱴᱟᱹ ᱨᱚᱛᱷ ᱯᱟᱲᱟᱣᱚᱜ ᱠᱟᱱᱟ ᱢᱮᱱᱛᱮ ᱠᱷᱚᱵᱚᱨᱮ ᱵᱟᱰᱟᱭ ᱟᱠᱟᱱᱟ᱾ ᱚᱥᱚᱢ ᱨᱮ ᱵᱟᱱ ᱛᱮ ᱜᱚᱡ ᱦᱚᱲᱟᱜ ᱞᱮᱠᱷᱟ ᱵᱟᱹᱲᱛᱤ ᱠᱟᱛᱮ 47 ᱦᱩᱭ ᱟᱠᱟᱱᱟ᱾ ᱦᱚᱞᱟ ᱟᱨᱦᱚᱸ ᱛᱩᱨᱩᱭ ᱡᱚᱱᱟᱜ ᱜᱚᱡ ᱠᱷᱚᱵᱚᱨ ᱧᱟᱢ ᱟᱠᱟᱱᱟ᱾ ᱯᱚᱱᱚᱛ ᱨᱮᱭᱟᱜ 11 ᱜᱚᱴᱟᱝ ᱡᱮᱞᱟ ᱨᱮᱭᱟᱜ 7,21,000 ᱵᱮᱥᱤ ᱢᱟᱹᱱᱢᱤ ᱵᱟᱱ ᱦᱟᱞᱟᱠ ᱨᱮᱠᱚ ᱯᱟᱲᱟᱣ ᱟᱠᱟᱱᱟ᱾ 103 ᱜᱚᱴᱟᱝ ᱛᱨᱟᱱ ᱥᱤᱵᱤᱨ ᱨᱮ 24,124 ᱡᱚᱱᱟ ᱢᱟᱹᱱᱢᱤ ᱟᱥᱨᱟ ᱠᱚ ᱦᱟᱛᱟᱣ ᱟᱠᱟᱫᱟ ᱟᱨ 255 ᱜᱚᱴᱟᱝ ᱛᱨᱟᱱ ᱵᱤᱞᱤ ᱥᱮ ᱵᱤᱛᱚᱨᱚᱱ ᱠᱮᱱᱫᱨᱚ ᱡᱷᱤᱡ ᱫᱚᱦᱚ ᱟᱠᱟᱱᱟ ᱢᱮᱱᱛᱮ ᱵᱟᱰᱟᱭ ᱟᱠᱟᱱᱟ᱾ ᱜᱟᱞᱚᱪᱤᱭᱟᱹ ᱥᱮ ᱚᱫᱽᱫᱷᱚᱠᱠᱷᱚ ᱚᱵᱚᱢᱟᱱᱚᱱᱟ ᱟᱨ ᱚᱫᱷᱤᱵᱮᱥᱚᱱ ᱨᱮᱱᱟᱜ ᱠᱟᱹᱢᱤ ᱨᱮ ᱵᱟᱫᱷᱚᱠ ᱥᱤᱨᱡᱟᱹᱣ ᱠᱚᱨᱟᱣ ᱠᱷᱟᱹᱛᱤᱨ ᱛᱮ ᱵᱤᱡᱮᱯᱤ ᱫᱚ ᱵᱤᱫᱷᱟᱱ ᱥᱚᱵᱷᱟ ᱨᱮ ᱛᱨᱤᱱᱚᱢᱩᱞ ᱠᱚᱝᱜᱨᱮᱥ ᱵᱤᱫᱷᱟᱭᱚᱠ ᱢᱟᱱᱚᱛᱟᱱ ᱠᱩᱱᱟᱞ ᱜᱷᱳᱥ ᱵᱤᱨᱩᱫᱽ ᱨᱮ ᱥᱟᱫᱷᱤᱠᱟᱨ ᱵᱷᱟᱝᱜᱩᱞ ᱨᱮᱱᱟᱜ ᱱᱳᱴᱤᱥ ᱮ ᱮᱢ ᱟᱠᱟᱫᱟ᱾ ᱢᱟᱦᱟᱸᱫᱮᱨᱚᱜ ᱱᱚᱣᱟ ᱜᱷᱚᱴᱚᱱ ᱤᱫᱤ ᱠᱟᱛᱮ ᱯᱚᱨᱤᱥᱚᱫᱤᱭᱚ ᱢᱚᱱᱛᱨᱤ ᱢᱟᱱᱚᱛᱟᱱ ᱥᱚᱝᱠᱚᱨ ᱜᱷᱳᱥ ᱢᱮᱱ ᱟᱠᱟᱫᱟᱭ ᱡᱮ ᱩᱱᱤ ᱵᱤᱫᱷᱟᱭᱚᱠ ᱚᱥᱚᱝᱥᱚᱫᱤᱭᱚ ᱵᱮᱣᱦᱟᱨ ᱥᱮ ᱟᱪᱚᱨᱚᱱ ᱟᱠᱟᱫᱟᱭ, ᱚᱱᱟ ᱵᱤᱨᱩᱫᱽ ᱨᱮ ᱵᱮᱵᱚᱥᱛᱷᱟ ᱦᱟᱛᱟᱣ ᱞᱟᱹᱜᱤᱫ ᱛᱮ ᱟᱡ ᱫᱚ ᱚᱫᱽᱫᱷᱚᱠᱠᱷᱚ ᱢᱟᱱᱚᱛᱟᱱ ᱨᱚᱛᱷᱤᱱᱫᱨᱚ ᱵᱚᱥᱩ ᱴᱷᱮᱱ ᱟᱵᱮᱫᱚᱱ ᱮ ᱫᱚᱦᱚ ᱟᱠᱟᱫᱟ᱾ ᱵᱟᱹᱲᱤᱡ ᱱᱤᱥᱟᱹ, ᱫᱩᱨᱱᱤᱛᱤ ᱟᱨ ᱠᱷᱮᱢᱚᱛᱟ ᱨᱮᱱᱟᱜ ᱵᱟᱹᱲᱤᱡ ᱵᱮᱣᱦᱟᱨ ᱥᱮ ᱚᱯᱚᱵᱮᱵᱚᱦᱟᱨ ᱨᱮᱱᱟᱜ ᱞᱟᱹᱞᱤᱥ ᱛᱮ ᱵᱚᱨᱫᱷᱚᱢᱟᱱ ᱨᱮᱭᱟᱜ 19 ᱱᱚᱢᱵᱚᱨ ᱡᱟᱹᱛᱤᱭᱚ ᱥᱚᱲᱚᱠ ᱨᱮᱭᱟᱜ ᱰᱩᱵᱩᱰᱤ ᱡᱚᱯᱚᱜ ᱨᱟᱢᱯᱩᱨ ᱪᱮᱠ ᱯᱳᱥᱴ ᱨᱮ ᱠᱚᱨᱢᱚᱨᱚᱛᱚ ᱵᱟᱨ ᱡᱚᱱᱟ ᱢᱚᱴᱚᱨ ᱵᱷᱮᱦᱤᱠᱮᱞ ᱤᱱᱥᱯᱮᱠᱴᱚᱨ ᱛᱟᱹᱠᱤᱱ ᱪᱟᱹᱠᱨᱤ ᱠᱷᱚᱱ ᱠᱚ ᱵᱚᱨᱠᱷᱟᱥᱛᱚ ᱠᱮᱫ ᱠᱤᱱᱟᱹ᱾ ᱢᱳᱣᱥᱩᱢᱤ ᱚᱠᱠᱷᱚᱨᱮᱠᱷᱟ ᱨᱮᱱᱟᱜ ᱚᱨᱥᱚᱝ ᱛᱮ ᱛᱮᱦᱮᱧ ᱦᱚᱸ ᱯᱚᱱᱚᱛ ᱨᱮᱭᱟᱜ ᱵᱮᱥ ᱠᱤᱪᱷᱩ ᱡᱮᱞᱟ ᱠᱚᱨᱮ ᱡᱷᱚᱢᱚᱨ ᱡᱟᱹᱲᱤ ᱨᱮᱱᱟᱜ ᱟᱵᱷᱟᱥ ᱦᱮᱱᱟᱜ ᱟᱠᱟᱫᱟ᱾ ᱠᱳᱞᱠᱟᱛᱟ ᱥᱟᱶᱛᱮ ᱟᱲᱮ ᱯᱟᱥᱮ ᱮᱞᱟᱠᱟ ᱨᱮ ᱦᱚᱞᱟ ᱧᱤᱫᱟᱹ ᱠᱷᱚᱱ ᱜᱷᱟᱱᱮ ᱡᱷᱤᱲᱤᱠ ᱜᱷᱟᱱᱮ ᱡᱷᱤᱯᱤᱨ ᱡᱷᱚᱢᱚᱨ ᱡᱟᱹᱲᱤ ᱦᱩᱭᱩᱜ ᱠᱟᱱᱟ᱾ ᱛᱮᱦᱮᱧ ᱫᱚᱠᱷᱤᱱ 24 ᱯᱚᱨᱜᱚᱱᱟ, ᱯᱩᱨᱵᱚ ᱢᱮᱫᱽᱱᱤᱯᱩᱨ, ᱯᱚᱥᱪᱤᱢ ᱢᱮᱫᱽᱱᱤᱯᱩᱨ ᱟᱨ ᱡᱷᱟᱲᱜᱨᱟᱢ ᱡᱮᱞᱟ ᱨᱮ ᱡᱷᱚᱢᱚᱨ ᱡᱟᱹᱲᱤ ᱨᱮᱱᱟᱜ ᱥᱟᱥᱟᱝ ᱥᱚᱱᱛᱚᱨ ᱵᱟᱨᱛᱟ ᱦᱮᱱᱟᱜ ᱟᱠᱟᱫᱟ᱾ ᱩᱛᱛᱚᱨ ᱵᱚᱝᱜᱚ ᱨᱮᱦᱚᱸ ᱡᱷᱚᱢᱚᱨ ᱡᱟᱹᱲᱤ ᱦᱩᱭ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱠᱷᱚᱱ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱥᱟᱶᱦᱮᱫ ᱟᱠᱷᱲᱟ ᱠᱤᱱᱫᱤᱨᱤ᱾ ᱱᱚᱣᱟ ᱦᱤᱸᱥ ᱨᱮ ᱟᱸᱡᱚᱢᱟᱯᱮ ᱠᱟᱹᱦᱱᱤ ᱦᱩᱞᱜᱟᱹᱨᱤᱭᱟᱹ ᱥᱩᱨᱟᱹᱭ ᱢᱟᱹᱡᱷᱤ᱾ ᱚᱞ ᱟᱨ ᱯᱟᱲᱦᱟᱣ ᱫᱟᱥᱨᱚᱛᱷᱤ ᱢᱟᱹᱡᱷᱤ᱾ ᱠᱩᱫ ᱵᱤᱞᱤ ᱞᱮᱠᱟ ᱦᱮᱸᱫᱮ ᱧᱩᱲᱩᱧᱩᱡ ᱯᱤᱴᱤ ᱩᱵ ᱢᱤᱫ ᱵᱚᱦᱚᱜ, ᱵᱟᱱᱟᱨ ᱞᱩᱛᱩᱨ ᱨᱮ ᱢᱟᱹᱠᱲᱤ ᱫᱟᱹᱲᱭᱟᱹᱞ, ᱩᱥᱩᱞ ᱛᱮᱫᱚᱭ ᱪᱷᱮᱯᱚ ᱨᱮᱦᱚᱸ ᱫᱟᱲᱢᱟᱠᱟᱲ ᱯᱷᱟᱨᱪᱟ ᱦᱚᱲᱢᱚ, ᱧᱮᱞᱛᱮ ᱠᱟᱨᱟᱢ ᱪᱷᱟᱹᱭᱞᱟᱹᱜ ᱡᱩᱣᱟᱹᱱ ᱠᱚᱲᱟ, ᱛᱟᱲᱟᱢ ᱵᱟᱲᱟᱭ ᱨᱮᱦᱚᱸ ᱟᱹᱲᱭᱟᱹ ᱥᱟᱫᱚᱢ ᱞᱮᱠᱟ ᱠᱟᱴᱟᱯ ᱠᱟᱴᱟᱯ, ᱢᱤᱫ ᱟᱹᱛᱩ ᱠᱷᱚᱱ ᱟᱨ ᱢᱤᱫ ᱟᱹᱛᱩ ᱪᱟᱞᱟᱜ ᱠᱟᱱ ᱛᱟᱦᱮᱱᱟ ᱥᱟᱹᱛᱩᱲᱤ ᱛᱷᱟᱱᱟ ᱨᱮᱱᱟᱝ ᱱᱤᱢᱴᱤᱠᱩᱨᱤ ᱟᱹᱛᱩ ᱨᱮᱱ ᱦᱩᱞᱜᱟᱹᱨᱤᱭᱟᱹ ᱥᱩᱨᱟᱹᱭ ᱢᱟᱹᱡᱷᱤ᱾ ᱢᱮᱛᱟᱭ ᱠᱟᱱ ᱛᱟᱦᱮᱱᱟᱠᱚ ᱵᱤᱨ ᱠᱩᱞ᱾ ᱥᱟᱱᱟᱢ ᱠᱚ ᱵᱚᱛᱚᱨᱟᱭ ᱠᱟᱱ ᱛᱟᱦᱮᱱᱟ᱾ ᱩᱱᱤᱭᱟᱜ ᱧᱩᱛᱩᱢ ᱧᱩᱢ ᱠᱟᱛᱮ ᱮᱸᱜᱟᱛ ᱫᱚ ᱟᱡ ᱨᱮᱱ ᱜᱤᱫᱽᱨᱟᱹᱭ ᱡᱟᱹᱯᱤᱫ ᱚᱪᱚᱭᱮᱫ ᱠᱚ ᱛᱟᱦᱮᱱᱟ᱾ ᱱᱟᱜᱟᱢ ᱨᱮᱱᱟᱝ ᱧᱩᱛᱟᱹᱛ ᱫᱚᱨᱭᱟ ᱨᱮ ᱟᱹᱰᱤ ᱠᱤᱪᱷᱩ ᱩᱱᱩᱢ ᱪᱟᱵᱟ ᱟᱠᱟᱱ ᱛᱟᱭᱟ ᱥᱩᱨᱟᱹᱭ ᱢᱟᱹᱡᱷᱤᱭᱟᱜ᱾ ᱮᱸᱜᱟ ᱟᱯᱟᱣᱟᱜ ᱧᱩᱛᱩᱢ ᱫᱟᱱᱟᱝ ᱟᱠᱟᱱᱟ, ᱟᱭᱟᱜ ᱡᱟᱱᱟᱢ ᱢᱟᱹᱦᱤᱛ ᱦᱚᱸ ᱫᱟᱱᱟᱝ ᱨᱮᱜᱮ᱾ ᱛᱚᱵᱮ ᱵᱟᱲᱟᱭ ᱟᱠᱟᱱᱟ, ᱩᱱᱤ ᱫᱚ ᱢᱩᱨᱢᱩ ᱯᱟᱹᱨᱤᱥ ᱨᱮᱱ ᱦᱚᱲᱮ ᱛᱟᱦᱮᱸ ᱠᱟᱱᱟ᱾ ᱡᱷᱟᱲᱠᱷᱚᱸᱰ ᱫᱤᱥᱚᱢ ᱠᱷᱚᱱ ᱵᱟᱹᱦᱩᱭ ᱟᱹᱜᱩ ᱞᱮᱫᱮ ᱛᱮ ᱟᱹᱛᱩ ᱢᱟᱹᱡᱷᱤ ᱢᱟᱯᱟᱡᱤ ᱢᱚᱬᱮ ᱦᱚᱲ ᱥᱟᱶ ᱠᱟᱹᱴᱤᱡ ᱠᱟᱹᱭᱡᱟᱹ ᱠᱷᱟᱹᱯᱟᱹᱨᱤ ᱦᱩᱭ ᱞᱮᱱᱟ᱾ ᱟᱹᱛᱩ ᱦᱚᱲ ᱩᱱᱤ ᱠᱚ ᱵᱟᱲ ᱞᱮᱫᱮᱭᱟ, ᱮᱠᱟ ᱜᱷᱩᱨᱤᱭᱟᱹ ᱞᱮᱫᱮᱭᱟᱠᱚ᱾ ᱨᱟᱹᱜᱤ ᱛᱟᱹᱯᱤᱥ ᱟᱹᱲᱤᱥ ᱛᱮ ᱥᱮᱸᱜᱮᱞ ᱥᱩᱥᱩᱨ ᱵᱟᱜᱽ ᱞᱮᱠᱟᱭ ᱡᱷᱩᱠ ᱮᱱᱟ ᱥᱩᱨᱟᱹᱭ᱾ ᱵᱟᱹᱦᱩᱭ ᱢᱮᱛᱟᱫᱮᱭᱟ, "ᱪᱚᱞᱚ ᱞᱟᱝ, ᱟᱫᱚ ᱟᱹᱛᱩ ᱨᱮᱜᱮ ᱵᱟᱝ ᱞᱟᱝ ᱛᱟᱦᱮᱱᱟ, ᱵᱤᱨ ᱨᱮᱞᱟᱝ ᱛᱟᱦᱮᱱᱟ᱾ ᱟᱢ ᱡᱚᱠᱷᱚᱱᱤᱧ ᱟᱹᱜᱩ ᱟᱠᱟᱫ ᱢᱮᱭᱟ, ᱟᱢ ᱟᱛᱮ ᱜᱤᱧ ᱛᱟᱦᱮᱱᱟ᱾" ᱵᱟᱹᱦᱩ ᱦᱚᱸᱭ ᱦᱮᱸ ᱦᱩᱢᱟᱹᱱ ᱠᱮᱫᱟ, "ᱴᱷᱤᱠ ᱜᱮᱭᱟ, ᱟᱢ ᱡᱟᱦᱟᱸᱢ ᱢᱮᱱᱟ ᱚᱱᱟ ᱜᱮ ᱦᱩᱭᱩᱜᱼᱟ᱾ ᱡᱚᱠᱷᱚᱱ ᱞᱟᱝ ᱛᱤᱨᱤ ᱡᱩᱨᱤ ᱟᱠᱟᱱᱟ, ᱵᱟᱱᱟ ᱦᱚᱲ ᱡᱤᱭᱚᱱ ᱵᱷᱳᱨ ᱢᱤᱫ ᱥᱚᱸᱜᱮ ᱛᱮᱜᱮ ᱞᱟᱝ ᱛᱟᱦᱮᱱᱟ᱾" ᱵᱟᱹᱦᱩ ᱴᱷᱮᱱ ᱠᱷᱚᱱ ᱜᱚᱲᱚᱭ ᱧᱟᱢ ᱠᱮᱫ ᱠᱷᱟᱱ ᱥᱩᱨᱟᱹᱭ ᱢᱟᱹᱡᱷᱤᱭᱟᱜ ᱫᱤᱞ ᱫᱟᱲᱮ ᱟᱨᱦᱚᱸ ᱵᱟᱹᱲᱛᱤᱭᱮᱱ ᱛᱟᱭᱟ᱾ ᱫᱚᱥᱟᱨ ᱦᱤᱞᱳᱜ ᱡᱚᱯᱲᱟᱣ ᱮᱱᱟ ᱠᱤᱱ ᱚᱲᱟᱜ ᱵᱮᱱᱟᱣ ᱠᱟᱹᱢᱤ ᱨᱮ᱾ ᱱᱤᱢᱴᱩᱠᱩᱨᱤ ᱟᱹᱛᱩ ᱠᱷᱚᱱ 2-3 ᱠᱤᱞᱳᱢᱤᱴᱟᱨ ᱥᱟᱺᱜᱤᱧ ᱨᱮ ᱵᱤᱨ ᱨᱮ ᱦᱟᱥᱟ ᱨᱮᱱᱟᱝ ᱚᱲᱟᱜ ᱠᱤᱱ ᱵᱮᱱᱟᱣ ᱠᱮᱫᱟ᱾ ᱚᱲᱟᱜ ᱠᱤᱱ ᱵᱮᱱᱟᱣ ᱠᱮᱫ ᱠᱷᱟᱱ ᱥᱩᱨᱟᱹᱭ ᱛᱟᱹᱠᱤᱱ ᱟᱹᱠᱤᱱ ᱨᱮᱱ ᱱᱟᱦᱮᱞ ᱰᱟᱝᱨᱟ, ᱢᱮᱨᱚᱢ, ᱵᱷᱤᱲᱤ, ᱥᱤᱢ ᱮᱢᱟᱱ ᱠᱚ, ᱦᱩᱲᱩ ᱪᱟᱣᱞᱮ ᱠᱚ, ᱜᱷᱟᱨᱚᱸᱡᱽ ᱥᱟᱯᱟᱵ ᱠᱚ ᱡᱚᱛᱚ ᱠᱤᱱ ᱤᱫᱤ ᱠᱮᱫᱟ ᱚᱸᱰᱮ᱾ ᱵᱟᱹᱜᱤ ᱟᱫᱟ ᱠᱤᱱ ᱩᱛᱚᱨ ᱫᱟᱹᱠᱷᱤᱱ ᱛᱮ ᱛᱤᱡ ᱟᱠᱟᱱ ᱱᱤᱢᱴᱤᱠᱩᱨᱤ ᱥᱟᱱᱛᱟᱲᱤ ᱟᱹᱛᱩ᱾ ᱵᱟᱹᱜᱤᱭᱮᱫᱟᱭ ᱥᱩᱨᱟᱹᱭ ᱢᱟᱹᱡᱷᱤ ᱵᱩᱠᱟᱹ ᱛᱚᱯᱟ ᱴᱷᱟᱶ᱾ ᱡᱤᱭᱚᱱ ᱢᱟᱱᱮ ᱜᱮ ᱞᱟᱹᱲᱦᱟᱹᱭ, ᱞᱟᱹᱲᱦᱟᱹᱭ ᱠᱟᱛᱮ ᱜᱮ ᱵᱟᱧᱪᱟᱣ ᱦᱩᱭᱩᱜᱼᱟ᱾ ᱪᱟᱞᱟᱣ ᱮᱱᱟᱭ ᱵᱟᱹᱦᱩ ᱟᱛᱮ ᱮᱥᱠᱟᱨ ᱜᱮ ᱜᱷᱟᱨᱚᱸᱡᱽ ᱡᱤᱭᱚᱱ ᱠᱷᱟᱸᱰᱟᱣ ᱥᱩᱨᱟᱹᱭ ᱢᱟᱹᱡᱷᱤ᱾ ᱵᱚᱛᱚᱨ ᱫᱚ ᱪᱮᱫ ᱨᱮᱱᱟᱜ? ᱩᱱᱤᱭᱟᱜ ᱢᱟᱭᱟᱝ ᱨᱮ ᱵᱚᱛᱚᱨ ᱨᱮᱱᱟᱝ ᱪᱤᱠᱷᱱᱟᱹ ᱵᱟᱹᱱᱩᱜᱼᱟ᱾ ᱠᱚᱲᱟ ᱦᱚᱯᱚᱱ ᱠᱟᱱᱟᱭ ᱥᱮ, ᱠᱷᱮᱨᱣᱟᱞ ᱵᱤᱨᱟᱹᱫᱟᱹᱞᱤ ᱠᱟᱱᱟᱭ ᱥᱮ, ᱠᱷᱮᱨᱣᱟᱞ ᱠᱚᱫᱚ ᱱᱚᱝᱠᱟ ᱟᱛᱮᱫ ᱜᱮᱛᱚ ᱡᱤᱭᱚᱱ ᱠᱚ ᱠᱷᱟᱸᱰᱟᱣ ᱟᱠᱟᱫᱟ᱾ ᱟᱨ ᱢᱮᱱᱟᱜ ᱛᱟᱭᱟ ᱟᱸᱜᱼᱥᱟᱨ, ᱠᱟᱹᱯᱤ, ᱛᱟᱲᱣᱟᱨᱤ, ᱴᱟᱹᱝᱜᱤ, ᱠᱷᱮᱸᱪᱟ, ᱵᱚᱞᱞᱚᱢ, ᱜᱩᱞᱟᱹᱞ ᱟᱨ ᱢᱚᱱᱮᱨᱮ ᱚᱥᱟᱢᱵᱷᱮᱲ ᱫᱤᱞ ᱫᱟᱲᱮ᱾ ᱵᱟᱱᱟᱨ ᱥᱤ ᱯᱩᱨᱩᱥᱟᱜ ᱜᱮ ᱵᱟᱱᱟᱨ ᱠᱟᱴᱟ ᱞᱮᱠᱟ ᱫᱟᱲᱮ ᱛᱟᱦᱮᱸ ᱠᱟᱱ ᱛᱟᱹᱠᱤᱱᱟ᱾ ᱟᱹᱠᱤᱱ ᱛᱮᱜᱮ ᱠᱤᱱ ᱵᱮᱱᱟᱣ ᱨᱟᱠᱟᱵ ᱠᱮᱫᱟ ᱠᱷᱮᱛ ᱵᱟᱹᱫᱽ, ᱡᱟᱦᱟᱸ ᱫᱚ ᱱᱤᱛᱚᱜ ᱥᱩᱨᱟᱹᱭ ᱠᱟᱹᱱᱟᱹᱞᱤ ᱠᱚ ᱢᱮᱛᱟᱜᱼᱟ᱾ ᱫᱟᱨᱮ ᱠᱚ, ᱡᱷᱩᱲ ᱠᱚ ᱢᱟᱜ ᱯᱷᱟᱨᱪᱟ ᱠᱟᱛᱮ, ᱦᱟᱥᱟ ᱞᱟ ᱠᱟᱛᱮ ᱢᱚᱡᱽ ᱜᱮ ᱵᱮᱱᱟᱣ ᱠᱮᱫᱟ ᱠᱤᱱ ᱟᱹᱠᱤᱱᱟᱜ ᱟᱦᱟᱨ᱾ ᱚᱱᱟ ᱥᱟᱶ ᱥᱟᱢᱟᱝ ᱨᱮ ᱢᱮᱱᱟᱜ ᱯᱟᱹᱠᱩᱲᱤᱭᱟᱹ ᱵᱤᱨ ᱠᱷᱚᱱ ᱡᱷᱟᱨᱱᱟ ᱫᱟᱜ ᱥᱟᱶᱛᱮ ᱫᱟᱜ ᱫᱤᱱ ᱫᱟᱜ ᱡᱚᱨᱚ ᱟᱬᱜᱚᱱ ᱠᱟᱱ ᱛᱟᱦᱮᱱᱟ᱾ ᱚᱱᱟ ᱟᱹᱛᱩᱜ ᱫᱟᱜ ᱪᱟᱥ ᱠᱟᱹᱢᱤ ᱨᱮ ᱞᱟᱜᱟᱜ ᱢᱟ, ᱚᱱᱟᱛᱮ ᱨᱮᱦᱮᱫ ᱠᱚ ᱛᱟᱲᱟᱣ ᱠᱟᱛᱮ ᱜᱟᱰᱟ ᱠᱤᱱ ᱞᱟ ᱠᱮᱫᱟ᱾ ᱚᱱᱟ ᱜᱟᱰᱟ ᱜᱮ ᱱᱤᱛᱚᱜ ᱵᱚᱲᱦᱚᱱᱛᱤ ᱰᱮᱢ ᱨᱮ ᱫᱩᱞ ᱢᱤᱫ ᱟᱠᱟᱱᱟ᱾ ᱚᱱᱟ ᱜᱟᱰᱟ ᱫᱚ ᱦᱚᱲ ᱥᱩᱨᱟᱹᱭ ᱜᱟᱰᱟ ᱠᱚ ᱢᱮᱛᱟᱜᱼᱟ᱾ ᱠᱟᱹᱢᱤ ᱨᱮ ᱱᱩᱱᱟᱹᱜ ᱛᱩᱠᱷᱚᱲ ᱥᱩᱨᱟᱹᱭ ᱮᱠᱮᱱ ᱜᱷᱟᱨᱚᱸᱡᱽ ᱡᱤᱭᱚᱱ ᱨᱮᱫᱚ ᱵᱟᱝᱟ, ᱵᱷᱟᱨᱚᱛ ᱨᱮᱱᱟᱝ ᱯᱷᱩᱨᱜᱟᱹᱞ ᱞᱟᱹᱲᱦᱟᱹᱭ ᱨᱮᱦᱚᱸᱭ ᱡᱚᱯᱲᱟᱣ ᱮᱱᱟ᱾ ᱩᱱᱤ ᱫᱚ ᱨᱟᱢᱪᱚᱸᱫᱽᱨᱚᱯᱩᱨ ᱨᱮᱱ ᱯᱷᱩᱨᱜᱟᱹᱞ ᱞᱟᱹᱲᱦᱟᱹᱭᱤᱭᱟᱹ ᱚᱱᱱᱚᱫᱚ ᱠᱩᱢᱟᱨ ᱪᱚᱠᱨᱚᱵᱚᱨᱛᱤ ᱥᱟᱶ ᱩᱯᱨᱩᱢ ᱦᱩᱭᱮᱱ ᱛᱟᱭᱟ᱾ ᱩᱱᱤ ᱜᱚᱢᱠᱮ ᱫᱚ ᱟᱹᱰᱤ ᱪᱤᱨᱜᱟᱹᱞᱤᱭᱟᱹᱭ ᱛᱟᱦᱮᱸ ᱠᱟᱱᱟ ᱟᱪᱮᱫ ᱡᱤᱭᱚᱱ ᱠᱷᱚᱱ ᱜᱮ᱾ ᱡᱚᱠᱷᱚᱱ ᱨᱟᱢᱪᱚᱸᱫᱽᱨᱚᱯᱩᱨ ᱵᱤᱡᱚᱭ ᱠᱨᱤᱥᱱᱚ ᱵᱤᱫᱽᱫᱟᱯᱤᱴ ᱨᱮ ᱯᱟᱲᱦᱟᱜ ᱠᱟᱱ ᱛᱟᱦᱮᱱᱟᱭ, ᱩᱱᱫᱚ 1911 ᱥᱟᱞ ᱨᱮᱱᱟᱝ 13 ᱰᱤᱥᱮᱢᱵᱚᱨ᱾ ᱵᱟᱲᱟᱭ ᱜᱮᱭᱟ ᱯᱮ, ᱤᱝᱨᱮᱡᱽ ᱠᱚᱣᱟᱜ ᱥᱟᱥᱚᱱ ᱨᱮ ᱛᱤᱱᱟᱹᱜ ᱱᱟᱦᱟᱪᱟᱨ ᱛᱟᱦᱮᱸ ᱠᱟᱱᱟ᱾ ᱱᱚᱣᱟ ᱫᱤᱥᱚᱢ ᱨᱮᱱ ᱛᱟᱹᱱᱛᱤ ᱠᱚᱣᱟᱜ ᱠᱟᱹᱴᱩᱵ ᱠᱚ ᱜᱮᱫ ᱞᱮᱫ ᱛᱟᱠᱚᱣᱟ, ᱡᱟᱛᱮ ᱞᱩᱜᱽᱲᱤᱡ ᱞᱟᱯᱚ ᱵᱟᱝ ᱠᱚ ᱵᱮᱱᱟᱣ ᱫᱟᱲᱮᱭᱟᱜ ᱢᱟ, ᱡᱟᱛᱮ ᱤᱝᱨᱮᱡᱽ ᱠᱚᱣᱟᱜ ᱢᱮᱥᱤᱱ ᱨᱮ ᱵᱮᱱᱟᱜ ᱞᱩᱜᱽᱲᱤᱡ ᱜᱮ ᱵᱷᱟᱨᱚᱛᱤᱭᱚ ᱠᱚᱠᱚ ᱠᱤᱨᱤᱧ ᱦᱟᱛᱟᱣ᱾ ᱩᱱᱤ ᱚᱱᱱᱚᱫᱟ ᱜᱮ ᱨᱟᱢᱪᱚᱸᱫᱽᱨᱚᱯᱩᱨ ᱨᱮ ᱵᱤᱯᱞᱚᱵᱤ ᱟᱥᱱᱟᱭ ᱵᱮᱱᱟᱣ ᱞᱮᱫᱟ᱾ ᱚᱸᱰᱮ ᱜᱮᱠᱚ ᱧᱟᱯᱟᱢ ᱠᱟᱱ ᱛᱟᱦᱮᱱᱟ ᱡᱚᱥᱯᱩᱨ ᱨᱮᱱ ᱢᱚᱦᱮᱱᱫᱨᱚᱱᱟᱛᱷ ᱪᱚᱠᱨᱚᱵᱚᱨᱛᱤ, ᱩᱢᱟᱯᱚᱫᱚ ᱵᱮᱱᱟᱨᱡᱤ, ᱥᱩᱥᱩᱱᱤᱭᱟᱹ ᱰᱟᱸᱜᱟ ᱨᱮᱱ ᱯᱷᱚᱞᱟᱨᱤ ᱢᱟᱹᱡᱷᱤ, ᱤᱱᱟᱱᱯᱩᱨ ᱨᱮᱱ ᱜᱩᱱᱟᱱ ᱢᱟᱹᱡᱷᱤ, ᱯᱚᱨᱚᱞᱤ ᱨᱮᱱ ᱥᱚᱢᱵᱷᱩ ᱢᱟᱹᱡᱷᱤ, ᱵᱤᱫᱟᱹᱠᱟᱴᱟ ᱨᱮᱱ ᱵᱷᱚᱠᱛᱟ ᱢᱟᱹᱡᱷᱤ ᱟᱨ ᱥᱟᱶᱛᱮ ᱱᱤᱢᱴᱩᱠᱩᱨᱤ ᱨᱮᱱ ᱥᱩᱨᱟᱹᱭ ᱢᱟᱹᱡᱷᱤ᱾ ᱱᱚᱸᱰᱮ ᱜᱮ ᱵᱤᱯᱞᱚᱵᱤ ᱠᱟᱹᱢᱤᱭᱟᱹ ᱠᱚᱣᱟᱜ ᱠᱩᱪᱠᱟᱣᱟᱡᱽ ᱜᱟᱯᱟᱞᱢᱟᱨᱟᱣ ᱦᱩᱭᱩᱜ ᱠᱟᱱ ᱛᱟᱦᱮᱱᱟ᱾ ᱤᱝᱨᱮᱡᱽ ᱠᱚ ᱵᱤᱨᱩᱫᱷ ᱟᱸᱫᱳᱲ, ᱛᱟᱯᱟᱢ ᱞᱟᱹᱲᱦᱟᱹᱭ ᱨᱮᱱᱟᱝ ᱤᱛᱟᱹ ᱯᱚᱴᱠᱚᱡ ᱨᱟᱠᱟᱵ ᱞᱮᱱᱟ᱾ ᱥᱩᱨᱟᱹᱭ ᱢᱟᱹᱡᱷᱤ ᱟᱹᱛᱩ ᱟᱹᱛᱩᱭ ᱪᱟᱞᱟᱜ ᱠᱟᱱ ᱛᱟᱦᱮᱱᱟ, ᱢᱮᱱᱮᱫ ᱛᱟᱦᱮᱱᱟᱭ, "ᱥᱟᱱᱛᱟᱲ ᱪᱮᱸᱜᱷᱟᱜ ᱯᱮ, ᱪᱮᱴᱷᱟᱜ ᱯᱮ, ᱚᱞᱚᱜ ᱪᱮᱫ ᱯᱮ᱾ ᱱᱚᱣᱟ ᱫᱤᱥᱚᱢ ᱟᱵᱚᱣᱟᱜ, ᱫᱮᱞᱟ ᱢᱤᱫᱚᱜ ᱟᱵᱚᱱ, ᱤᱝᱨᱮᱡᱽ ᱵᱚᱱ ᱞᱟᱜᱟ ᱵᱟᱦᱮᱨ ᱠᱚᱣᱟ᱾" ᱥᱩᱨᱟᱹᱭ ᱫᱚ ᱦᱟᱺᱰᱤ ᱯᱟᱹᱣᱨᱟᱹ ᱵᱟᱭ ᱧᱩᱭᱮᱫ ᱛᱟᱦᱮᱱᱟ᱾ ᱜᱚᱲᱚ ᱨᱮᱠᱤᱱ ᱛᱟᱦᱮᱸ ᱠᱟᱱᱟ ᱜᱩᱢᱟᱱ ᱢᱟᱹᱡᱷᱤ, ᱵᱷᱚᱠᱛᱟ ᱢᱟᱹᱡᱷᱤ᱾ ᱱᱩᱠᱩ ᱜᱮ ᱵᱮᱱᱟᱣ ᱠᱮᱫᱟ ᱠᱚ ᱥᱟᱱᱛᱟᱲᱤ ᱥᱚᱥᱛᱨᱚ ᱵᱟᱦᱤᱱᱤ, ᱤᱝᱨᱮᱡᱽ ᱵᱤᱨᱩᱫᱷ ᱞᱟᱹᱲᱦᱟᱹᱭ ᱨᱮᱱᱟᱝ ᱯᱷᱟᱹᱫ᱾ ᱚᱱᱟ ᱠᱚᱨᱮᱱ ᱥᱟᱱᱟᱢ ᱥᱟᱱᱛᱟᱲ ᱠᱚ ᱥᱮᱞᱮᱫ ᱞᱮᱱᱟ ᱯᱷᱟᱹᱫ ᱨᱮ᱾ ᱢᱟᱱᱡᱩᱲᱤ, ᱡᱤᱭᱟᱹᱛᱷᱳᱞ, ᱪᱷᱟᱭᱨᱟᱵᱟᱲᱤ, ᱛᱟᱞᱵᱮᱲᱤᱭᱟ, ᱥᱩᱥᱩᱱᱤᱭᱟᱹ ᱰᱟᱸᱜᱟ, ᱯᱟᱱᱢᱩᱦᱩᱞ, ᱵᱟᱜᱟᱰᱟᱵᱚᱨ, ᱠᱩᱥᱩᱢᱰᱟ, ᱞᱮᱫᱤᱭᱟᱢ, ᱵᱤᱱᱳᱫᱯᱩᱨ, ᱪᱷᱟᱛᱟᱯᱟᱛᱷᱚᱨ, ᱨᱟᱢᱡᱤᱵᱚᱱᱯᱩᱨ, ᱡᱚᱜᱚᱱᱱᱟᱛᱷᱰᱤ, ᱟᱢᱵᱟᱲᱤ, ᱴᱟᱲᱟᱵᱟᱲᱤ, ᱠᱮᱸᱫᱽᱵᱮᱲᱤᱭᱟ, ᱢᱮᱱᱟᱜᱚᱲᱤᱭᱟ, ᱵᱤᱫᱟᱠᱟᱴᱟ, ᱞᱟᱯᱟᱦᱟᱲᱤ, ᱜᱩᱢᱨᱟ, ᱢᱚᱲᱚᱞᱰᱤ, ᱠᱷᱮᱲᱟᱛ, ᱥᱟᱞᱵᱮᱲᱤᱭᱟ, ᱥᱟᱛᱩᱲᱤ, ᱦᱟᱸᱥᱰᱤᱢᱟ, ᱠᱟᱞᱤᱯᱟᱦᱟᱲᱤ, ᱠᱷᱟᱲᱵᱟᱲ, ᱠᱮᱱᱛᱷᱳᱞ, ᱠᱩᱞᱟᱹᱭ ᱨᱮᱱ ᱢᱟ ᱦᱮᱸᱜᱮ, ᱚᱱᱟ ᱥᱟᱞᱟᱜ ᱱᱤᱛᱩᱲᱤᱭᱟᱹ ᱨᱮᱱ ᱤᱱᱟᱱᱯᱩᱨ, ᱵᱷᱚᱥᱠᱚ, ᱢᱚᱫᱚᱱᱰᱤ, ᱟᱹᱲᱤᱭᱟᱹ ᱠᱩᱥᱩᱢ, ᱞᱚᱭᱟᱵᱟᱫᱤ, ᱦᱟᱲᱢᱟᱰᱰᱤ, ᱯᱟᱧᱪᱮᱛ ᱵᱩᱨᱩ ᱡᱟᱯᱟᱜ ᱥᱟᱱᱟᱢ ᱥᱟᱱᱛᱟᱲ ᱟᱹᱛᱩ ᱠᱚ, ᱨᱚᱜᱷᱩᱱᱟᱛᱷᱯᱩᱨ ᱛᱷᱟᱱᱟ ᱨᱮᱱ ᱥᱟᱱᱛᱟᱲ ᱟᱹᱛᱩ ᱠᱚᱨᱮᱱ ᱵᱤᱨ ᱵᱟᱱᱴᱟ ᱠᱚ᱾ ᱮᱠᱮᱱ ᱚᱱᱟ ᱢᱚᱛᱚ ᱫᱚ ᱵᱟᱝ, ᱱᱤᱛᱩᱲᱤᱭᱟᱹ, ᱨᱚᱜᱷᱩᱱᱟᱛᱷᱯᱩᱨ, ᱠᱟᱥᱤᱯᱩᱨ ᱛᱷᱟᱱᱟ ᱨᱮᱱ ᱥᱟᱱᱛᱟᱲ ᱠᱚᱦᱚᱸ ᱱᱚᱣᱟ ᱞᱟᱹᱲᱦᱟᱹᱭ ᱯᱷᱟᱹᱫ ᱨᱮᱠᱚ ᱛᱟᱦᱮᱸ ᱞᱮᱱᱟ᱾ ᱩᱱ ᱚᱠᱛᱚ ᱫᱚ ᱵᱨᱤᱴᱤᱥ ᱵᱤᱨᱩᱫᱷ ᱡᱟᱦᱟᱸᱭ ᱜᱮᱠᱚ ᱞᱟᱹᱲᱦᱟᱹᱭᱟ, ᱩᱱᱠᱩ ᱜᱮ ᱵᱨᱤᱴᱤᱥ ᱥᱚᱨᱠᱟᱨ ᱫᱚ ᱰᱟᱹᱠᱟᱹᱛ, ᱜᱩᱱᱰᱟ ᱵᱟᱝᱠᱷᱟᱱ ᱴᱮᱨᱚᱨᱤᱥᱴ ᱢᱮᱱᱛᱮᱭ ᱪᱷᱟᱹᱴᱭᱟᱹᱨᱮᱫ ᱠᱚ ᱛᱟᱦᱮᱱᱟ᱾ ᱥᱩᱨᱟᱹᱭ ᱢᱟ ᱥᱩᱨᱟᱹᱭ ᱰᱟᱠᱟᱛ ᱢᱮᱱᱛᱮᱜᱮ ᱟᱹᱰᱤ ᱦᱚᱲ ᱠᱚ ᱵᱟᱲᱟᱭᱮ ᱠᱟᱱ ᱛᱟᱦᱮᱱᱟ᱾ ᱚᱱᱟᱛᱮ ᱵᱚᱛᱚᱨ ᱦᱚᱸ ᱛᱟᱦᱮᱸ ᱠᱟᱱᱟ᱾ ᱵᱩᱡᱩᱜ ᱠᱟᱱ ᱛᱟᱦᱮᱱᱟ, ᱡᱟᱦᱟᱱᱟᱜ ᱵᱟᱝ ᱡᱟᱦᱟᱱᱟᱜ ᱞᱟᱹᱴᱩ ᱜᱷᱚᱴᱚᱱᱟ ᱦᱩᱭᱩᱜ ᱜᱮᱭᱟ᱾ ᱩᱱᱫᱚ ᱥᱩᱨᱟᱹᱭ ᱮᱨᱟ ᱦᱟᱢᱟᱞ ᱦᱚᱲᱢᱚᱭ ᱛᱟᱦᱮᱸ ᱠᱟᱱᱟ᱾ ᱮᱥᱠᱟᱨ ᱵᱤᱨ ᱨᱮᱠᱤᱱ ᱛᱟᱦᱮᱱᱟ᱾ ᱥᱩᱨᱟᱹᱭ ᱠᱟᱹᱴᱤᱡ ᱵᱷᱟᱹᱵᱤᱛ ᱨᱮᱭ ᱯᱟᱲᱟᱣ ᱮᱱᱟ᱾ ᱡᱟᱶᱟᱭᱟᱜ ᱢᱚᱱᱮᱨ ᱠᱟᱛᱷᱟ ᱡᱟᱹᱱᱤᱡ ᱟᱡ ᱮᱨᱟᱭ ᱯᱟᱲᱦᱟᱣ ᱛᱤᱭᱳᱜ ᱠᱮᱫ ᱛᱟᱭᱟ᱾ ᱢᱮᱱ ᱠᱮᱫᱟᱭ, "ᱮ ᱜᱳ, ᱤᱧ ᱱᱤᱭᱮ ᱛᱮᱫᱚ ᱟᱞᱚᱢ ᱵᱷᱟᱹᱵᱤᱛᱚᱜᱼᱟ᱾ ᱟᱢ ᱫᱚ ᱫᱤᱥᱚᱢ ᱥᱚᱢᱟᱡᱽ ᱨᱮᱱᱟᱝ ᱠᱟᱹᱢᱤ ᱨᱮ ᱡᱚᱦᱚᱲ ᱜᱮ ᱛᱟᱦᱮᱱ ᱢᱮ᱾ ᱟᱵᱚ ᱫᱤᱥᱚᱢ ᱯᱷᱩᱨᱜᱟᱹᱞ ᱛᱮᱜᱮ ᱦᱩᱭ ᱟᱵᱚᱱᱟ᱾" ᱵᱟᱹᱦᱩᱣᱟᱜ ᱫᱤᱞᱟᱹᱭ ᱧᱟᱢ ᱠᱟᱛᱮ ᱥᱩᱨᱟᱹᱭᱟᱜ ᱦᱩᱞᱥᱟᱹᱭ ᱠᱟᱹᱢᱤ ᱦᱚᱨᱟ ᱟᱨᱦᱚᱸ ᱵᱟᱹᱲᱛᱤᱭᱮᱱ ᱛᱟᱭᱟ᱾ 1927 ᱥᱟᱞ ᱨᱮᱱᱟᱝ ᱠᱟᱛᱷᱟ, ᱨᱟᱢᱪᱚᱸᱫᱽᱨᱚᱯᱩᱨ ᱨᱮ ᱚᱱᱱᱚᱫᱟ ᱠᱩᱢᱟᱨᱟᱜ ᱦᱚᱦᱚᱛᱮ ᱵᱤᱯᱞᱚᱵᱤ ᱠᱟᱹᱢᱤ ᱦᱚᱨᱟ ᱟᱨᱦᱚᱸ ᱵᱟᱹᱲᱛᱤ ᱪᱟᱞᱟᱣ ᱮᱱᱟ᱾ ᱤᱝᱨᱮᱡᱽ ᱠᱚ ᱵᱷᱟᱨᱚᱛ ᱠᱷᱚᱱ ᱞᱟᱜᱟ ᱠᱚ ᱞᱟᱹᱜᱤᱫ ᱦᱟᱡᱟᱨ ᱦᱟᱡᱟᱨ ᱦᱚᱲ ᱥᱮᱞᱮᱫ ᱠᱚ ᱮᱦᱚᱵ ᱠᱮᱫᱟ᱾ ᱠᱤᱨᱟᱹ ᱠᱮᱫᱟ ᱠᱚ, ᱤᱝᱨᱮᱡᱽ ᱵᱚᱱ ᱞᱟᱜᱟ ᱠᱚᱣᱟ᱾ ᱥᱟᱦᱮᱵᱽ ᱠᱚᱠᱚ ᱵᱟᱲᱟᱭ ᱧᱟᱢ ᱠᱮᱫᱟ, ᱱᱚᱰᱮ ᱤᱝᱨᱮᱡᱽ ᱵᱤᱨᱩᱫᱷ ᱱᱚᱝᱠᱟ ᱠᱟᱹᱢᱤ ᱦᱚᱨᱟ ᱪᱟᱞᱟᱜ ᱠᱟᱱᱟ᱾ ᱥᱮᱸᱜᱮᱞ ᱨᱮ ᱜᱷᱤ ᱟᱛᱟᱨᱮᱱ ᱞᱮᱠᱟ ᱫᱷᱟᱹᱣ ᱫᱷᱟᱹᱣ ᱮᱱᱟ᱾ ᱩᱱ ᱡᱚᱠᱷᱟᱱ ᱡᱚᱠᱷᱚᱱ ᱢᱟᱱᱵᱷᱩᱢ ᱨᱮ ᱯᱩᱭᱞᱟᱹ ᱵᱨᱤᱴᱤᱥ ᱵᱤᱨᱳᱫᱷᱤ ᱨᱟᱡᱽᱱᱳᱭᱛᱤᱠ ᱥᱚᱢᱢᱮᱞᱚᱱ ᱦᱩᱭ ᱮᱱᱟ 1928 ᱥᱟᱞ ᱨᱮ ᱨᱟᱢᱪᱚᱸᱫᱽᱨᱚᱯᱩᱨ ᱨᱮ᱾ ᱚᱱᱟ ᱨᱟᱡᱽᱟᱹᱨᱤ ᱦᱮᱞᱢᱮᱞ ᱡᱚᱢᱮᱞᱟᱭ ᱨᱮ ᱥᱮᱴᱮᱨᱮ ᱛᱟᱦᱮᱸ ᱠᱟᱱᱟ ᱱᱮᱛᱟᱡᱤ ᱥᱩᱵᱷᱟᱥ ᱪᱚᱱᱫᱨᱚ ᱵᱚᱥᱩ᱾ ᱢᱮᱱ ᱠᱮᱫᱟᱭ, "ᱯᱷᱩᱨᱜᱟᱹᱞ ᱫᱚ ᱠᱚᱭ ᱠᱟᱛᱮᱫ ᱫᱚ ᱵᱟᱝ ᱧᱟᱢᱚᱜᱼᱟ, ᱞᱟᱹᱲᱦᱟᱹᱭ ᱦᱩᱭᱩᱜᱼᱟ, ᱫᱤᱥᱚᱢ ᱞᱟᱹᱜᱤᱫ ᱡᱤᱣᱤ ᱦᱚᱸ ᱟᱞᱟᱭ ᱦᱩᱭᱩᱜᱼᱟ᱾" 25,000 ᱠᱷᱚᱱ ᱦᱚᱸ ᱡᱟᱹᱥᱛᱤ ᱦᱚᱲ ᱠᱚ ᱡᱟᱣᱨᱟ ᱞᱮᱱᱟ ᱚᱱᱟ ᱡᱚᱢᱮᱞᱟᱭ ᱨᱮ᱾ ᱢᱟᱭᱟᱝ ᱞᱚᱞᱚ ᱵᱷᱟᱥᱚᱱ ᱛᱮ ᱦᱩᱞᱜᱟᱹᱨᱤᱭᱟᱹ ᱠᱚ ᱪᱷᱩᱴᱟᱹᱣ ᱮᱱᱟ ᱵᱷᱟᱨᱚᱛ ᱥᱟᱹᱫᱷᱤᱱ ᱨᱮᱱᱟᱝ ᱢᱟᱱᱛᱟᱨ ᱛᱮ᱾ ᱥᱩᱨᱟᱹᱭ ᱢᱟᱹᱡᱷᱤ, ᱜᱩᱢᱟᱹᱱ ᱢᱟᱹᱡᱷᱤ ᱦᱚᱸ ᱟᱹᱰᱤ ᱠᱟᱡᱟᱠ ᱠᱟᱹᱢᱤ ᱨᱮᱠᱤᱱ ᱟᱬᱜᱚᱭᱮᱱᱟ᱾ ᱥᱩᱨᱟᱹᱭ ᱢᱟᱹᱡᱷᱤ ᱫᱚ ᱮᱞᱟᱠᱟ ᱨᱮᱱ ᱠᱟᱢᱟᱨ ᱠᱚ ᱴᱷᱮᱱ ᱥᱟᱨ ᱮ ᱵᱮᱱᱟᱣ ᱚᱪᱚᱭᱮᱫ ᱠᱚ ᱛᱟᱦᱮᱱᱟ᱾ ᱴᱮᱸᱜᱚᱡ ᱠᱟᱹᱯᱤ, ᱵᱚᱞᱞᱚᱢ ᱮᱢᱟᱱ ᱠᱚ ᱵᱮᱱᱟᱣ ᱚᱪᱚ ᱠᱟᱛᱮ ᱚᱱᱟ ᱚᱥᱛᱨᱚ ᱠᱚ ᱢᱩᱨᱟᱹᱰᱰᱤ ᱥᱴᱮᱥᱚᱱ ᱨᱮ ᱵᱷᱳᱨ ᱨᱮᱱᱟᱝ ᱴᱨᱮᱱ ᱨᱮ ᱫᱮᱡ ᱠᱟᱛᱮ ᱵᱚᱨᱫᱷᱚᱢᱟᱱ ᱨᱟᱺᱪᱤ ᱥᱮᱡ ᱠᱚ ᱯᱟᱪᱟᱨᱮᱫ ᱛᱟᱦᱮᱱᱟ᱾ ᱞᱟᱹᱭᱟᱠᱚ, ᱚᱱᱟ ᱚᱥᱛᱨᱚ ᱠᱚ ᱜᱤᱫᱽᱨᱟᱹ ᱞᱮᱠᱟ ᱦᱚᱵᱚᱨ ᱠᱟᱛᱮ ᱠᱚ ᱤᱫᱤᱭᱮᱫ ᱛᱟᱦᱮᱱᱟ, ᱡᱟᱛᱮ ᱚᱠᱚᱭ ᱦᱚᱸ ᱟᱞᱚ ᱠᱚ ᱵᱩᱡᱽ ᱫᱟᱲᱮᱭᱟᱜ ᱢᱟ᱾ ᱢᱮᱱᱠᱷᱟᱱ ᱥᱟᱦᱮᱵᱽ ᱠᱚ ᱵᱩᱡᱽ ᱧᱟᱢ ᱠᱮᱫᱟ᱾ ᱨᱟᱢᱪᱚᱸᱫᱽᱨᱚᱯᱩᱨ ᱟᱥᱨᱚᱢ ᱨᱮᱭᱟᱜ ᱵᱤᱯᱞᱚᱵᱤ ᱠᱟᱹᱢᱤ ᱦᱚᱨᱟ ᱨᱮᱱᱟᱝ ᱠᱷᱚᱵᱚᱨ ᱥᱟᱦᱮᱵᱽ ᱠᱚᱴᱷᱮᱱ ᱪᱟᱞᱟᱣᱮᱱ ᱛᱮ ᱚᱱᱟ ᱠᱚᱰᱨᱟ ᱢᱟᱪᱷᱟ ᱛᱮ ᱛᱷᱩᱠᱩᱢ ᱫᱚᱦᱚ ᱞᱟᱹᱜᱤᱫ ᱦᱩᱠᱩᱢ ᱟᱹᱜᱩ ᱠᱮᱫᱟ ᱠᱤᱱ ᱴᱮᱞᱟᱨ ᱟᱨ ᱪᱟᱨᱪᱟ ᱥᱟᱦᱮᱵᱽ ᱢᱤᱫ ᱢᱟᱨᱟᱝ ᱯᱷᱟᱹᱫ ᱟᱛᱮ᱾ ᱯᱷᱟᱹᱫ ᱠᱚ ᱟᱥᱨᱚᱢ ᱠᱚ ᱵᱮᱲᱦᱟᱭ ᱮᱥᱮᱫ ᱠᱮᱫ ᱠᱷᱟᱱ ᱦᱩᱞᱜᱟᱹᱨᱤᱭᱟᱹ ᱠᱚ ᱥᱟᱶ ᱞᱟᱹᱲᱦᱟᱹᱭ ᱮᱛᱚᱦᱚᱵ ᱮᱱᱟ᱾ ᱵᱤᱨ ᱠᱩᱞ ᱥᱩᱨᱟᱹᱭ ᱢᱟᱹᱡᱷᱤ ᱥᱟᱢᱟᱝ ᱨᱮ ᱛᱤᱸᱜᱩ ᱠᱟᱛᱮ ᱥᱟᱱᱛᱟᱲ ᱥᱚᱥᱚᱥᱛᱨᱚ ᱯᱷᱟᱹᱫ ᱠᱚ ᱥᱟᱨ ᱛᱮᱨᱟᱝ ᱮ ᱢᱮᱛᱟᱫ ᱠᱚᱣᱟ᱾ ᱚᱱᱛᱮ ᱠᱷᱚᱱ ᱦᱚᱸ ᱜᱩᱞᱤ ᱠᱚ ᱟᱲᱟᱜ ᱠᱮᱫᱟ᱾ ᱜᱩᱲᱩᱢ ᱜᱩᱲᱩᱢ ᱥᱟᱨ ᱟᱨ ᱜᱩᱞᱤ ᱨᱮᱱᱟᱝ ᱞᱟᱹᱲᱦᱟᱹᱭ, ᱢᱟᱭᱟᱝ ᱡᱚᱨᱚᱜᱼᱟ, ᱜᱚᱡ ᱜᱚᱯᱚᱡ ᱵᱟᱹᱲᱛᱤᱜᱼᱟ᱾ ᱱᱚᱣᱟ ᱢᱚᱱᱮ ᱠᱟᱛᱮ ᱚᱱᱱᱚᱫᱟ ᱦᱩᱞᱜᱟᱹᱨᱤᱭᱟᱹ ᱠᱚ ᱛᱷᱤᱨᱮ ᱢᱮᱛᱟᱫ ᱠᱚᱣᱟ᱾ ᱥᱟᱦᱮᱵᱽ ᱠᱚᱴᱷᱮᱱᱮ ᱥᱟᱵ ᱚᱪᱚᱭᱮᱱᱟ᱾ ᱥᱟᱦᱮᱵᱽ ᱠᱚ ᱟᱥᱨᱚᱢ ᱛᱚᱞᱟᱥ ᱠᱟᱛᱮ ᱥᱟᱨ, ᱚᱥᱛᱨᱚ ᱮᱢᱟᱱ ᱠᱚ ᱵᱟᱝ ᱠᱚ ᱧᱟᱢ ᱞᱮᱫ ᱨᱮᱦᱚᱸ ᱵᱤᱯᱞᱚᱵᱤ ᱵᱳᱭ ᱠᱚᱠᱚ ᱧᱟᱢ ᱠᱮᱫᱟ ᱟᱨ ᱦᱟᱱᱴᱟᱨ ᱛᱮ ᱚᱱᱱᱚᱫᱟ ᱠᱚ ᱫᱟᱞ ᱠᱮᱫᱮᱭᱟ᱾ ᱢᱮᱛᱟᱫᱮᱭᱟ ᱠᱚ, "ᱱᱚᱣᱟ ᱠᱚ ᱵᱤᱯᱞᱚᱵᱤ ᱠᱟᱹᱢᱤ ᱵᱚᱱᱫᱚ ᱩᱛᱟᱹᱨ ᱢᱮ, ᱟᱲᱟᱜ ᱠᱟᱢᱟᱞᱮ, ᱵᱟᱝᱠᱷᱟᱱ ᱡᱤᱦᱚᱞ ᱨᱮᱢ ᱥᱮᱭᱟᱜᱼᱟ, ᱵᱟᱝᱠᱷᱟᱱ ᱯᱷᱟᱹᱥᱤ ᱵᱟᱵᱮᱨ ᱛᱮᱞᱮ ᱟᱠᱟ ᱢᱮᱭᱟ᱾" "ᱢᱮᱱᱢᱮ, ᱛᱤᱥ ᱦᱚᱸ ᱟᱫᱚ ᱵᱨᱤᱴᱤᱥ ᱵᱤᱨᱩᱫᱽ ᱨᱮᱫᱚ ᱵᱟᱹᱧ ᱟᱸᱫᱳᱲᱟ, ᱦᱚᱲ ᱵᱟᱹᱧ ᱡᱟᱣᱨᱟ ᱠᱚᱣᱟ᱾" ᱵᱤᱯᱞᱚᱵᱤ ᱚᱱᱱᱚᱫᱟ ᱵᱚᱦᱚᱜ ᱮ ᱦᱩᱛᱩᱢ ᱠᱮᱫ ᱠᱷᱟᱱ ᱠᱚᱲᱟᱢ ᱨᱮᱠᱚ ᱞᱮᱵᱮᱫ ᱠᱮᱫᱮᱭᱟ, ᱢᱚᱪᱟ ᱨᱮᱠᱚ ᱦᱩᱲᱩᱝ ᱠᱮᱫᱮᱭᱟ, ᱡᱷᱟᱨ ᱡᱷᱟᱨ ᱢᱟᱭᱟᱝ ᱛᱩᱫ ᱮᱱ ᱛᱟᱭᱟ ᱟᱨ ᱤᱝᱨᱮᱡᱽ ᱯᱩᱞᱤᱥ ᱠᱚ ᱥᱟᱫᱚᱢᱟᱜ ᱪᱟᱲᱵᱚᱞ ᱨᱮ ᱛᱚᱞ ᱠᱟᱛᱮ ᱨᱤᱜᱫᱟᱹᱣ ᱠᱮᱫᱮᱭᱟ ᱠᱚ ᱜᱚᱴᱟ ᱯᱟᱠᱟᱲ᱾ ᱡᱷᱩᱠ ᱟᱨ ᱨᱟᱹᱜᱤᱛᱮ ᱥᱩᱨᱟᱹᱭ ᱢᱟᱹᱡᱷᱤ ᱥᱟᱱᱛᱟᱲ ᱥᱚᱥᱛᱨᱚ ᱵᱟᱦᱤᱱᱤ ᱟᱛᱮᱫ ᱤᱝᱨᱮᱡᱽ ᱯᱷᱟᱹᱫ ᱥᱟᱢᱟᱝ ᱨᱮ ᱛᱤᱸᱜᱩᱭᱮᱱᱟᱭ᱾ ᱡᱚᱛᱚ ᱠᱚᱛᱮ ᱥᱟᱨ, ᱛᱮᱨᱟᱝ ᱟᱨ ᱠᱟᱹᱯᱤ ᱦᱩᱨᱞᱟᱹ ᱠᱟᱛᱮ ᱯᱩᱞᱤᱥ ᱠᱚᱠᱚ ᱯᱮᱪᱷᱟ ᱠᱮᱫ ᱠᱚᱣᱟ᱾ ᱥᱟᱦᱮᱵᱽ ᱠᱚᱠᱚ ᱛᱩᱧ ᱠᱮᱫ ᱠᱚᱣᱟ᱾ ᱢᱤᱫᱴᱟᱝ ᱥᱟᱨ ᱥᱟᱫᱚᱢᱟᱜ ᱡᱟᱸᱜᱟ ᱨᱮ ᱞᱟᱜᱟᱣ ᱮᱱᱟ᱾ ᱚᱱᱟ ᱥᱟᱨ ᱨᱮ ᱵᱤᱥ ᱢᱮᱥᱟ ᱛᱟᱦᱮᱸ ᱠᱟᱱᱟ᱾ ᱡᱚᱞᱚᱱ ᱛᱮ ᱥᱟᱫᱚᱢ ᱫᱚ ᱯᱩᱠᱷᱨᱤ ᱨᱮᱭ ᱫᱚᱱ ᱟᱬᱜᱚᱭᱮᱱᱟ᱾ ᱫᱟᱜ ᱠᱷᱚᱱ ᱚᱣᱟᱨ ᱨᱟᱠᱟᱵ ᱠᱟᱛᱮ ᱵᱤᱯᱞᱚᱵᱤ ᱚᱱᱱᱚᱫᱟ ᱫᱚ ᱡᱚᱥᱯᱩᱨ ᱢᱚᱦᱮᱱᱫᱨᱚ ᱪᱚᱠᱨᱚᱵᱚᱨᱛᱤᱭᱟᱜ ᱚᱲᱟᱜ ᱨᱮᱠᱚ ᱤᱫᱤ ᱠᱮᱫᱮᱭᱟ᱾ ᱯᱚᱨᱚᱞᱤ ᱨᱮᱱ ᱥᱚᱢᱵᱷᱩ ᱢᱟᱹᱡᱷᱤ ᱨᱮᱱ ᱮᱸᱜᱟᱛ ᱠᱚᱵᱤᱨᱟᱹᱡᱤ ᱵᱟᱲᱟᱭ ᱠᱟᱱ ᱛᱟᱦᱮᱱᱟ, ᱩᱱᱤ ᱜᱮ ᱚᱱᱱᱚᱫᱟ ᱫᱚᱭ ᱨᱟᱱ ᱵᱤᱥ ᱞᱮᱫᱮᱭᱟ᱾ ᱩᱱᱫᱤᱱ ᱚᱱᱛᱮ ᱨᱮᱜᱮ ᱩᱱᱤ ᱫᱚ ᱫᱟᱱᱟᱝ ᱨᱮᱠᱚ ᱫᱚᱦᱚ ᱞᱮᱫᱮᱭᱟ᱾ ᱱᱚᱝᱠᱟ ᱞᱟᱹᱲᱦᱟᱹᱭ ᱨᱮᱱ ᱱᱮᱛᱟ ᱫᱚ ᱥᱩᱨᱟᱹᱭ ᱢᱟᱹᱡᱷᱤ ᱟᱨ ᱜᱩᱢᱟᱹᱱ ᱢᱟᱹᱡᱷᱤ᱾ ᱱᱚᱝᱠᱟ ᱞᱚᱞᱚ ᱮᱞᱟᱝ ᱛᱟᱞᱟ ᱛᱮᱜᱮ ᱥᱩᱨᱟᱹᱭ ᱢᱟᱹᱡᱷᱤᱭᱟᱜ ᱚᱲᱟᱜ ᱨᱮᱭ ᱥᱮᱴᱮᱨᱮᱱᱟ ᱱᱟᱣᱟ ᱯᱮᱲᱟ ᱥᱚᱱᱟ ᱵᱤᱴᱤ᱾ ᱟᱹᱰᱤ ᱠᱩᱥᱤ, ᱟᱹᱰᱤ ᱨᱟᱹᱥᱠᱟᱹ ᱛᱟᱹᱠᱤᱱ ᱵᱟᱱᱟ ᱦᱚᱲᱟᱜ᱾ 1929 ᱥᱟᱞ ᱨᱮᱱᱟᱝ ᱞᱟᱦᱳᱨ ᱚᱫᱷᱤᱵᱮᱥᱚᱱ ᱨᱮ ᱜᱟᱱᱫᱷᱤᱡᱤ ᱯᱩᱨᱱᱚ ᱥᱚᱨᱟᱡᱽ ᱨᱮᱱᱟᱜ ᱮ ᱫᱟᱹᱵᱤ ᱠᱮᱫᱟ᱾ 1930 ᱨᱮ ᱦᱩᱭᱱᱟ ᱟᱭᱤᱱ ᱚᱢᱟᱱᱱᱚ ᱟᱱᱫᱳᱞᱚᱱ᱾ ᱜᱚᱴᱟ ᱢᱟᱱᱵᱷᱩᱢ ᱨᱮ ᱦᱩᱞᱜᱟᱹᱨᱤᱭᱟᱹ ᱠᱚᱣᱟᱜ ᱵᱨᱤᱴᱤᱥ ᱵᱤᱨᱩᱫᱷ ᱞᱟᱹᱲᱦᱟᱹᱭ ᱮᱦᱚᱵ ᱮᱱᱟ᱾ ᱟᱹᱰᱤ ᱦᱚᱲ ᱠᱚ ᱥᱟᱵ ᱠᱮᱫ ᱠᱚᱣᱟ, ᱡᱮᱦᱮᱞ ᱛᱮᱠᱚ ᱤᱫᱤ ᱠᱮᱫ ᱠᱚᱣᱟ, ᱟᱫᱚᱢ ᱫᱚᱠᱚ ᱩᱠᱩᱭᱮᱱᱟ᱾ ᱢᱮᱱᱠᱷᱟᱱ ᱵᱤᱨ ᱠᱩᱞ ᱥᱩᱨᱟᱹᱭ ᱢᱟᱹᱡᱷᱤ ᱫᱚ ᱥᱟᱦᱮᱵᱽ ᱠᱚ ᱡᱚᱴᱮᱫ ᱜᱮ ᱵᱟᱝ ᱠᱚ ᱡᱚᱴᱮᱫ ᱫᱟᱲᱮᱭᱟᱫᱮᱭᱟ᱾ ᱥᱟᱹᱛᱩᱲᱤ ᱱᱤᱛᱩᱲᱤᱭᱟᱹ ᱨᱚᱜᱷᱩᱱᱟᱛᱷᱯᱩᱨ ᱮᱞᱟᱠᱟ ᱨᱮᱱᱟᱝ ᱦᱩᱞᱥᱟᱹᱭ ᱠᱟᱹᱢᱤ ᱠᱚᱫᱚ ᱩᱱᱤ ᱜᱮᱭ ᱞᱟᱦᱟ ᱤᱫᱤᱭᱮᱫ ᱛᱟᱦᱮᱱᱟ᱾ ᱞᱤᱝᱠ ᱢᱮᱱ ᱞᱮᱠᱟᱛᱮ ᱦᱟᱸᱰᱮ ᱱᱟᱰᱮᱭ ᱪᱟᱞᱟᱜ ᱠᱟᱱ ᱛᱟᱦᱮᱱᱟ ᱛᱟᱲᱟᱢ ᱛᱮᱜᱮ᱾ 1942 ᱨᱮᱱᱟᱝ ᱟᱜᱚᱥᱴ ᱨᱮ ᱜᱚᱴᱟ ᱵᱷᱟᱨᱚᱛ ᱜᱟᱨᱡᱟᱣ ᱮᱱᱟ ᱠᱟᱨᱮᱝᱜᱮ ᱭᱮ ᱢᱟᱨᱮᱝᱜᱮ, do ᱚᱨ ᱰᱟᱭ ᱟᱲᱟᱝ ᱛᱮ᱾ ᱜᱟᱱᱫᱷᱤᱡᱤ ᱮᱦᱚᱵ ᱠᱮᱫᱟ ᱵᱷᱟᱨᱚᱛ ᱪᱷᱟᱲᱚ ᱟᱱᱫᱳᱞᱚᱱ, ᱠᱩᱭᱤᱴ ᱤᱱᱰᱤᱭᱟ ᱢᱩᱵᱷᱢᱮᱱᱴ, ᱤᱝᱨᱮᱡᱽ ᱵᱷᱟᱨᱚᱛ ᱪᱷᱟᱲᱚ᱾ ᱥᱩᱨᱟᱹᱭ ᱢᱟᱹᱡᱷᱤᱭᱟᱜ ᱫᱤᱞᱟᱹᱭ ᱛᱮ ᱥᱟᱱᱛᱟᱲ ᱠᱚᱦᱚᱸ ᱥᱟᱢᱟᱝ ᱞᱟᱹᱲᱦᱟᱹᱭ ᱨᱮ ᱵᱟᱹᱲᱛᱤ ᱤᱫᱤᱱᱟ ᱡᱚᱢᱮᱞᱟᱭ, ᱟᱸᱫᱳᱲ, ᱞᱟᱹᱲᱦᱟᱹᱭ᱾ ᱚᱱᱟ ᱥᱟᱶᱛᱮ ᱥᱟᱦᱮᱵᱽ ᱠᱚᱣᱟᱜ ᱠᱚᱰᱨᱟ ᱥᱟᱥᱚᱱ, ᱫᱟᱞ ᱛᱚᱞ, ᱜᱩᱞᱤ ᱜᱟᱞᱟ, ᱡᱮᱞ ᱦᱟᱡᱚᱛ, ᱯᱷᱟᱹᱥᱤ, ᱡᱟᱵᱚᱡᱽᱡᱤᱵᱚᱱ ᱮᱢᱟᱱ ᱛᱮᱱᱟᱜ ᱠᱚ ᱡᱟᱹᱥᱛᱤᱭᱮᱱᱟ᱾ ᱢᱟᱱᱵᱷᱩᱢ ᱨᱮᱱ ᱟᱹᱰᱤ ᱜᱟᱱ ᱦᱩᱞᱜᱟᱹᱨᱤᱭᱟᱹ ᱠᱚ ᱥᱟᱵ ᱚᱪᱚᱭᱮᱱᱟ, ᱡᱤᱦᱚᱞ ᱚᱪᱚᱭᱮᱱᱟ᱾ ᱜᱩᱢᱟᱹᱱ ᱢᱟᱹᱡᱷᱤ ᱦᱚᱸᱠᱚ ᱛᱚᱞ ᱠᱮᱫᱮᱭᱟ᱾ ᱡᱮᱦᱮᱞ ᱪᱟᱞᱟᱱ ᱚᱠᱛᱚ ᱯᱩᱪᱩᱡ ᱠᱟᱛᱮ ᱫᱟᱹᱲ ᱛᱟᱵ ᱠᱮᱫᱟ᱾ ᱥᱩᱨᱟᱹᱭ ᱢᱟᱹᱡᱷᱤ ᱦᱚᱸ ᱵᱤᱨ ᱵᱷᱤᱛᱟᱹᱨ ᱵᱤᱨ ᱠᱩᱞ ᱞᱮᱠᱟ ᱥᱟᱦᱮᱵᱽ ᱠᱚ ᱯᱟᱸᱡᱟ ᱠᱟᱛᱮ ᱩᱰᱩᱠ ᱨᱮᱱᱟᱝ ᱫᱟᱲᱮ ᱜᱮ ᱵᱟᱝ ᱦᱩᱭ ᱞᱮᱱ ᱛᱟᱠᱚᱣᱟ᱾ ᱦᱟᱱᱛᱮ ᱱᱮᱛᱟᱡᱤ ᱥᱩᱵᱷᱟᱥ ᱵᱟᱦᱨᱮ ᱫᱤᱥᱚᱢ ᱠᱚᱨᱮ ᱫᱟᱬᱟ ᱫᱟᱬᱟ ᱛᱮ ᱡᱟᱯᱟᱱ ᱨᱮ ᱵᱮᱱᱟᱣ ᱠᱮᱫᱟ ᱟᱡᱟᱫ ᱦᱤᱱᱫ ᱯᱷᱳᱡᱽ᱾ ᱜᱟᱨᱡᱟᱣ ᱮᱱᱟᱭ ᱫᱤᱞᱞᱤ ᱪᱚᱞᱚ᱾ ᱵᱨᱤᱴᱤᱥ ᱥᱟᱥᱚᱱ ᱛᱷᱟᱨ ᱛᱷᱟᱨᱟᱣ ᱮᱱᱟ᱾ ᱢᱟᱱᱵᱷᱩᱢ ᱨᱮᱱ ᱱᱮᱛᱟᱡᱤ ᱨᱮᱱ ᱵᱷᱟᱵᱽ ᱥᱤᱥᱥᱚ ᱠᱚᱦᱚᱸ ᱱᱟᱣᱟ ᱚᱠᱥᱤᱡᱮᱱ ᱧᱟᱢ ᱠᱟᱛᱮ ᱵᱨᱤᱴᱤᱥ ᱵᱤᱨᱳᱫᱷᱤ ᱛᱟᱯᱟᱢ ᱨᱮᱠᱚ ᱜᱚᱦᱚᱲ ᱮᱱᱟ᱾ ᱱᱚᱝᱠᱟ ᱱᱚᱝᱠᱟ ᱛᱮᱜᱮ ᱦᱩᱞᱜᱟᱹᱨᱤᱭᱟᱹ ᱠᱚᱣᱟᱜ ᱦᱩᱸᱠᱟᱹᱛᱮ ᱵᱚᱦᱚᱜ ᱮ ᱞᱟᱣᱮᱨ ᱠᱮᱫᱟ ᱤᱝᱨᱮᱡᱽ ᱥᱚᱨᱠᱟᱨ᱾ ᱵᱷᱟᱨᱚᱛ ᱥᱟᱹᱫᱷᱤᱱ ᱮᱱᱟ 1947 ᱥᱟᱞ ᱨᱮᱱᱟᱝ 15 ᱟᱜᱚᱥᱴ ᱨᱮ᱾ ᱜᱚᱴᱟ ᱫᱤᱥᱚᱢ ᱨᱟᱹᱥᱠᱟᱹ ᱛᱮ ᱟᱸᱫᱳᱲ ᱮᱱᱟ᱾ ᱥᱩᱨᱟᱹᱭ ᱞᱮᱠᱟᱱ ᱦᱩᱞᱜᱟᱹᱨᱤᱭᱟᱹ ᱠᱚᱣᱟᱜ ᱦᱚᱸ ᱟᱹᱰᱤ ᱨᱟᱹᱥᱠᱟᱹ᱾ ᱞᱟᱹᱲᱦᱟᱹᱭ ᱥᱟᱨ ᱥᱟᱹᱜᱩᱱ ᱮᱱᱟ᱾ ᱩᱱᱫᱚ ᱥᱩᱨᱟᱹᱭ ᱨᱮᱱ ᱥᱚᱱᱟ ᱵᱤᱴᱤ ᱦᱚᱸ ᱜᱩᱴᱤ ᱠᱷᱮᱞ ᱯᱩᱛᱞᱤ ᱵᱟᱸᱫᱤ ᱠᱚ ᱛᱟᱵ ᱠᱟᱛᱮ ᱦᱟᱨᱟ ᱡᱩᱣᱟᱹᱱ ᱜᱚᱫ ᱟᱠᱟᱱᱟᱭ᱾ ᱟᱫᱚ ᱦᱚᱲᱡᱚᱲ ᱦᱩᱭ ᱟᱭᱟ, ᱚᱱᱟ ᱜᱮᱠᱤᱱ ᱟᱭ ᱩᱢᱟᱹᱱ ᱮᱫᱟ ᱥᱤ ᱯᱩᱨᱩᱥ᱾ ᱩᱞᱩᱵᱮᱲᱤᱭᱟ ᱨᱮᱠᱤᱱ ᱜᱚᱝ ᱠᱟᱫᱮᱭᱟ᱾ ᱩᱱᱜᱮ ᱫᱤᱠᱩ ᱠᱚ ᱥᱩᱨᱟᱹᱭ ᱴᱷᱮᱱ ᱠᱚ ᱥᱮᱴᱮᱨ ᱮᱱᱟ ᱯᱷᱚᱨᱚᱢ ᱥᱟᱵ ᱠᱟᱛᱮ᱾ ᱢᱮᱛᱟ ᱫᱮᱭᱟ ᱠᱚ, "ᱯᱷᱚᱨᱚᱢ ᱯᱷᱤᱞᱟᱯ ᱢᱮ, ᱥᱟᱹᱫᱷᱤᱱ ᱵᱷᱟᱨᱚᱛ ᱨᱮ ᱦᱩᱞᱜᱟᱹᱨᱤᱭᱟᱹ ᱞᱟᱹᱲᱦᱟᱹᱭᱤᱭᱟᱹ ᱠᱚ ᱥᱚᱨᱠᱟᱨ ᱴᱟᱠᱟᱭ ᱮᱢᱟ ᱠᱚ ᱠᱟᱱᱟ᱾" ᱥᱩᱨᱟᱹᱭ ᱮ ᱢᱮᱱ ᱠᱮᱫᱟ, "ᱟᱞᱮ ᱫᱚ ᱚᱱᱟ ᱴᱟᱠᱟ ᱞᱟᱹᱜᱤᱫ ᱫᱚ ᱵᱟᱝ ᱞᱮ ᱞᱟᱹᱲᱦᱟᱹᱭ ᱟᱠᱟᱱᱟ᱾ ᱫᱤᱥᱚᱢ ᱯᱷᱩᱨᱜᱟᱹᱞ ᱞᱮ ᱠᱷᱚᱡᱽ ᱞᱮᱫᱟ, ᱧᱟᱢ ᱟᱠᱟᱫᱟᱞᱮ, ᱟᱫᱚ ᱪᱮᱫ? ᱱᱮᱛᱟᱡᱤ ᱛᱚ ᱱᱚᱣᱟ ᱠᱚᱫᱚ ᱵᱟᱭ ᱢᱮᱱ ᱦᱚᱴᱚ ᱟᱠᱟᱫ ᱞᱮᱭᱟ᱾ ᱤᱧ ᱫᱚ ᱠᱳᱱᱳ ᱴᱟᱠᱟ ᱥᱚᱨᱠᱟᱨ ᱴᱷᱮᱱ ᱠᱷᱚᱱ ᱵᱟᱹᱧ ᱦᱟᱛᱟᱣᱟ᱾ ᱠᱷᱟᱱ ᱵᱟᱭ ᱦᱟᱛᱟᱣ ᱞᱮᱫᱟ᱾ ᱦᱩᱞᱜᱟᱹᱨᱤᱭᱟᱹ, ᱵᱤᱱ ᱦᱩᱞᱜᱟᱹᱨᱤᱭᱟᱹ ᱠᱚ ᱥᱟᱹᱫᱷᱤᱱ ᱵᱷᱟᱨᱚᱛ ᱨᱮ ᱛᱤᱱᱟᱹᱜ ᱨᱚᱠᱚᱢ ᱯᱳᱥᱴ ᱠᱚ ᱧᱟᱢ ᱠᱮᱫᱟ, ᱢᱮᱰᱮᱞ ᱠᱚ ᱧᱟᱢ ᱠᱮᱫᱟ, ᱢᱟᱹᱱ ᱠᱚ ᱧᱟᱢ ᱠᱮᱫᱟ᱾ ᱥᱩᱨᱟᱹᱭ ᱢᱟᱹᱡᱷᱤ ᱛᱟᱠᱚ ᱫᱚ ᱫᱟᱱᱟᱝ ᱨᱮᱜᱮ ᱠᱚ ᱛᱟᱦᱮᱸᱭᱮᱱᱟ᱾ ᱚᱱᱱᱚᱫᱟ ᱵᱟᱹᱵᱩ ᱦᱚᱸ MLA ᱮᱱᱟᱭ ᱟᱨ ᱛᱟᱭᱚᱢ ᱛᱮ ᱥᱚᱱᱱᱟᱥ ᱦᱟᱛᱟᱣ ᱠᱟᱛᱮ ᱚᱥᱤᱢᱟᱱᱚᱱᱫᱚ ᱢᱚᱦᱟᱨᱟᱡᱽ ᱧᱩᱛᱩᱢᱮᱱᱟᱭ᱾ ᱟᱹᱰᱤ ᱜᱟᱱ ᱦᱚᱲ ᱞᱟᱹᱴᱩ ᱞᱟᱹᱴᱩ ᱦᱩᱫᱟᱹ ᱨᱮ ᱴᱷᱟᱶ ᱠᱚ ᱧᱟᱢ ᱠᱮᱫᱟ, ᱢᱮᱱᱠᱷᱟᱱ ᱥᱟᱱᱛᱟᱲ ᱦᱩᱞᱜᱟᱹᱨᱤᱭᱟᱹ ᱠᱚᱫᱚ ᱮᱠᱟᱞ ᱦᱤᱲᱤᱧ ᱥᱟᱹᱨᱤ ᱨᱮᱠᱚ ᱛᱟᱦᱮᱸᱭᱮᱱᱟ᱾ ᱠᱟᱹᱢᱤ ᱡᱚᱝ ᱦᱚᱲ ᱠᱟᱹᱢᱤ ᱨᱮᱜᱮ ᱠᱚ ᱡᱚᱦᱚᱲ ᱠᱚ ᱛᱟᱦᱮᱸᱭᱮᱱᱟ᱾ ᱚᱵᱷᱟᱵᱽ ᱟᱨᱦᱚᱸ ᱵᱟᱹᱲᱛᱤ ᱤᱫᱤᱭᱮᱱᱟ᱾ ᱟᱸᱡᱚᱢ ᱠᱟᱛᱷᱟ, ᱢᱩᱪᱟᱹᱫ ᱩᱢᱮᱨ ᱥᱮᱱ ᱥᱩᱨᱟᱹᱭ ᱢᱟᱹᱡᱷᱤ ᱟᱹᱰᱤ ᱜᱮ ᱦᱚᱲᱢᱚ ᱨᱮᱱᱟᱝ ᱟᱱᱟᱴ ᱨᱮᱭ ᱯᱟᱲᱟᱣ ᱞᱮᱱᱟ᱾ ᱮᱱᱦᱚᱸ ᱚᱠᱚᱭ ᱴᱷᱮᱱ ᱦᱚᱸ ᱪᱮᱫ ᱜᱮ ᱵᱟᱭ ᱠᱚᱭ ᱟᱠᱟᱫᱟ᱾ ᱦᱟᱲᱟᱢ ᱵᱚᱭᱮᱥ ᱨᱮ ᱨᱩᱣᱟᱹ ᱦᱟᱹᱥᱩ ᱟᱡᱟᱨ ᱵᱮᱡᱟᱨ ᱛᱮᱭ ᱫᱤᱥᱚᱢ ᱠᱮᱫᱟ᱾ ᱛᱟᱭᱚᱢ ᱛᱮ ᱟᱡ ᱨᱮᱱ ᱮᱨᱟ ᱦᱚᱸᱭ ᱢᱚᱦᱰᱟᱭᱮᱱᱟ᱾ ᱚᱱᱛᱮ ᱜᱮ ᱫᱩᱠ ᱨᱮᱱᱟᱝ ᱠᱟᱛᱷᱟ, ᱟᱭᱤᱡ ᱥᱚᱱᱟ ᱵᱤᱴᱤ ᱟᱨ ᱥᱚᱱᱟ ᱵᱤᱴᱤ ᱨᱮᱱ ᱠᱚᱲᱟ ᱜᱤᱫᱽᱨᱟᱹ ᱦᱚᱸ ᱵᱮᱥᱤ ᱫᱤᱱ ᱫᱷᱟᱹᱨᱛᱤ ᱨᱮ ᱵᱟᱝᱠᱤᱱ ᱴᱩᱰᱟᱹᱝ ᱫᱟᱲᱮᱭᱟᱫᱟ᱾ ᱫᱟᱭᱟ ᱜᱮ ᱥᱩᱨᱟᱹᱭ ᱢᱟᱹᱡᱷᱤ ᱟᱨ ᱩᱱᱤᱭᱟᱜ ᱜᱷᱟᱨᱚᱸᱡᱽ ᱚᱲᱟᱜ ᱠᱟᱹᱦᱱᱤ ᱥᱩᱨᱟᱹᱭ ᱜᱟᱰᱟ ᱨᱮ ᱵᱚᱦᱮᱞ ᱠᱟᱛᱮ ᱩᱠᱩ ᱟᱫ ᱮᱱᱟ᱾ ᱢᱮᱱᱠᱷᱟᱱ ᱱᱤᱛ ᱦᱚᱸ ᱡᱩᱫᱤ ᱱᱤᱢ ᱴᱤᱠᱩᱨᱤ ᱟᱛᱩᱢ ᱫᱟᱬᱟᱱᱮᱢ ᱪᱟᱞᱟᱜ, ᱥᱩᱨᱟᱹᱭ ᱜᱚᱰᱟ, ᱥᱩᱨᱟᱹᱭ ᱠᱟᱹᱱᱟᱹᱞᱤ, ᱥᱩᱨᱟᱹᱭ ᱜᱟᱰᱟ ᱨᱮ ᱡᱟᱜᱟᱢ ᱞᱮᱵᱮᱫ, ᱛᱚᱵᱮ ᱠᱷᱟᱱ ᱟᱸᱡᱚᱢ ᱧᱟᱢᱟᱢ, ᱵᱟᱝ ᱫᱚ ᱯᱟᱹᱠᱩᱲᱤᱭᱟᱹ ᱵᱤᱨ ᱛᱟᱞᱟ ᱠᱷᱚᱱ, ᱵᱟᱝ ᱫᱚ ᱥᱩᱨᱟᱹᱭ ᱜᱟᱰᱟ ᱨᱮᱱᱟᱝ ᱯᱟᱛᱟᱞ ᱠᱷᱚᱱ ᱦᱩᱞᱜᱟᱹᱨᱤᱭᱟᱹ ᱥᱩᱨᱟᱹᱭ ᱢᱟᱹᱡᱷᱤᱭ ᱦᱚᱦᱚᱭ ᱮᱫᱟ᱾ ᱯᱷᱩᱨᱜᱟᱹᱞ ᱫᱚ ᱢᱟᱱᱣᱟᱣᱟᱜ ᱚᱫᱷᱤᱠᱟᱨ ᱠᱟᱱᱟ᱾ ᱱᱚᱣᱟ ᱚᱛ ᱦᱟᱥᱟ ᱟᱵᱚᱣᱟᱜ ᱟᱹᱭᱫᱟᱹᱨ ᱠᱟᱱᱟ᱾ ᱥᱟᱥᱚᱱ, ᱩᱱᱱᱟᱹᱭ ᱟᱨ ᱨᱚᱰᱚᱡ ᱵᱤᱨᱩᱫᱷ ᱞᱟᱹᱲᱦᱟᱹᱭ ᱫᱚ ᱡᱤᱭᱚᱱ ᱨᱮᱱᱟᱝ ᱫᱷᱚᱨᱚᱢ ᱠᱟᱱᱟ᱾ ᱪᱟᱦᱮ ᱡᱤᱣᱤ ᱪᱟᱞᱟᱜ, ᱪᱟᱦᱮ ᱢᱟᱭᱟᱝ ᱞᱟᱹᱜᱤᱫ ᱵᱚᱦᱚᱜ ᱛᱩᱞ ᱠᱟᱛᱮ ᱵᱟᱧᱪᱟᱜ ᱫᱚ ᱢᱟᱱᱣᱟᱣᱟᱜ ᱩᱯᱨᱩᱢ ᱠᱟᱱᱟ᱾ ᱟᱸᱡᱚᱢ ᱠᱮᱫ ᱛᱟᱵᱚᱱᱟᱯᱮ ᱥᱟᱶᱦᱮᱫ ᱟᱠᱷᱲᱟ ᱠᱤᱸᱫᱽᱨᱤ ᱨᱮ ᱠᱟᱹᱦᱱᱤ ᱦᱩᱞᱜᱟᱹᱨᱤᱭᱟᱹ ᱥᱩᱨᱟᱹᱭ ᱢᱟᱹᱡᱷᱤ᱾ ᱚᱞ ᱟᱨ ᱯᱟᱲᱦᱟᱣ ᱠᱮᱫᱟᱭ ᱫᱟᱥᱨᱚᱛᱷᱤ ᱢᱟᱹᱡᱷᱤ᱾ ᱱᱤᱛᱚᱜ ᱫᱚ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ ᱯᱮ ᱟᱸᱡᱚᱢᱟ, ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱩᱦᱩᱲᱤ ᱫᱚᱝ ᱥᱮᱨᱮᱧ᱾ ᱟᱸᱡᱚᱢ ᱠᱮᱫ ᱛᱟᱵᱚᱱᱟᱯᱮ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱩᱦᱩᱲᱤ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱢᱩᱪᱟᱹᱫ ᱨᱮ ᱟᱸᱡᱚᱢ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 5 ᱴᱟᱲᱟᱝ 30 ᱴᱤᱲᱤᱡ ᱚᱠᱛᱚ ᱨᱮᱯᱮ ᱟᱸᱡᱚᱢᱟ ᱜᱟᱭᱟᱱ ᱛᱚᱣᱟ ᱫᱟᱨᱮ, ᱚᱞ ᱟᱠᱟᱫᱟᱭ ᱥᱚᱛᱭᱚᱨᱚᱧᱡᱚᱱ ᱠᱤᱥᱠᱩ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱥᱤᱸᱜᱟᱹᱲ ᱵᱮᱲᱟ ᱨᱮᱭᱟᱜ ᱟᱠᱷᱲᱟ ᱨᱮᱫᱚ ᱯᱮ ᱟᱸᱡᱚᱢᱟ ᱜᱩᱨᱩᱢᱩᱱᱤ ᱴᱩᱰᱩ ᱟᱨ ᱥᱟᱶᱛᱮᱱ ᱠᱚ, ᱫᱷᱚᱱᱩ ᱦᱟᱸᱥᱫᱟ, ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱟᱹᱛᱷᱟᱹᱣᱲᱤ ᱦᱟᱺᱰᱤ ᱯᱟᱹᱣᱨᱟᱹ ᱧᱩ ᱫᱚ ᱥᱟᱶᱛᱟ ᱨᱮᱭᱟᱜ ᱵᱟᱹᱲᱤᱡᱟᱜ ᱠᱟᱱᱟ᱾ ᱱᱚᱣᱟ ᱵᱟᱵᱚᱛ ᱛᱮ ᱛᱷᱩᱛᱤ, ᱛᱷᱩᱛᱤᱭᱟᱭ ᱢᱚᱱᱥᱟᱨᱟᱢ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾